ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱥᱟᱱᱛᱟᱲᱤ ᱥᱟᱶᱦᱮᱫ ᱨᱮᱭᱟᱜ ᱱᱟᱜᱟᱢ ᱵᱟᱵᱚᱛ ᱜᱟᱞᱢᱟᱨᱟᱣ ᱦᱩᱭᱩᱜᱼᱟ᱾ ᱟᱨ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱥᱟᱱᱛᱟᱲᱤ ᱥᱟᱶᱦᱮᱫ ᱨᱮᱱ ᱧᱩᱛᱩᱢᱟᱱ ᱚᱱᱚᱞᱤᱭᱟᱹ ᱟᱨ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱛᱮᱦᱮᱧ ᱫᱚ ᱢᱟᱱᱚᱛᱟᱱ ᱢᱚᱦᱟᱫᱮᱵ ᱦᱟᱸᱥᱫᱟ ᱴᱷᱮᱱ ᱠᱷᱚᱱ ᱜᱮ ᱥᱟᱱᱛᱟᱲᱤ ᱥᱟᱶᱦᱮᱫ ᱨᱮᱭᱟᱜ ᱱᱟᱜᱟᱢ ᱵᱟᱵᱚᱛ ᱛᱮ ᱠᱟᱛᱷᱟ ᱵᱚᱱ ᱟᱸᱡᱚᱢᱟ᱾ ᱠᱟᱠᱩ ᱡᱚᱦᱟᱨ᱾ ᱡᱚᱦᱟᱨ᱾ ᱠᱟᱠᱩ, ᱟᱞᱮ ᱡᱟᱦᱟᱸᱭ ᱠᱚ ᱥᱟᱱᱛᱟᱲᱤ ᱥᱟᱶᱦᱮᱫ ᱞᱮ ᱪᱟᱨᱪᱟᱣ ᱮᱫᱟ, ᱥᱟᱱᱛᱟᱲᱤ ᱥᱟᱶᱦᱮᱫ ᱥᱟᱞᱟᱜ ᱡᱚᱯᱲᱟᱣ ᱢᱮᱱᱟᱜ ᱞᱮᱭᱟ, ᱛᱚ ᱟᱞᱮ ᱞᱮ ᱟᱸᱡᱚᱢ ᱟᱠᱟᱫᱟ ᱡᱮ ᱯᱩᱨᱩᱞᱤᱭᱟᱹ ᱡᱮᱞᱟ ᱥᱟᱱᱛᱟᱲᱤ ᱥᱟᱶᱦᱮᱫ ᱪᱟᱨᱪᱟᱣ ᱨᱮ ᱢᱤᱫ ᱡᱩᱫᱟᱹ ᱮᱱᱮᱢ ᱢᱮᱱᱟᱜ ᱟᱠᱟᱫᱟ᱾ ᱛᱚ ᱱᱚᱣᱟ ᱤᱫᱤ ᱠᱟᱛᱮ ᱵᱚᱱ ᱜᱟᱞᱢᱟᱨᱟᱣᱟ᱾ ᱛᱚ ᱚᱱᱟ ᱞᱟᱦᱟᱨᱮ ᱠᱟᱠᱩ, ᱟᱢᱟᱜ ᱩᱯᱨᱩᱢ ᱠᱟᱹᱴᱤᱡ ᱡᱩᱫᱤ ᱠᱷᱟᱴᱚ ᱢᱟᱪᱷᱟᱛᱮᱢ ᱞᱟᱹᱭ ᱠᱮᱭᱟ, ᱟᱢᱟᱜ ᱚᱲᱟᱜ ᱚᱠᱟᱨᱮ, ᱚᱞᱚᱜ ᱯᱟᱲᱦᱟᱣ ᱚᱠᱟᱨᱮ, ᱥᱮ ᱱᱚᱝᱠᱟᱱᱟᱜ ᱱᱟᱥᱮᱱᱟᱜ᱾ ᱤᱧᱟᱹᱜ ᱧᱩᱛᱩᱢ ᱫᱚ ᱢᱚᱦᱟᱫᱮᱵ ᱦᱟᱸᱥᱫᱟ᱾ ᱤᱧᱟᱹᱜ ᱚᱲᱟᱜ ᱫᱚ ᱯᱩᱨᱩᱞᱤᱭᱟᱹ ᱡᱮᱞᱟ ᱨᱮᱭᱟᱜ ᱵᱟᱱᱫᱚᱣᱟᱱ ᱛᱷᱟᱱᱟ ᱨᱮ ᱢᱮᱱᱟᱜ ᱠᱟᱭᱨᱟ ᱟᱛᱳ ᱨᱮ᱾ ᱤᱧ ᱵᱟᱵᱟᱣᱟᱜ ᱧᱩᱛᱩᱢ ᱫᱚ ᱱᱟᱭᱠᱮ ᱦᱟᱸᱥᱫᱟ᱾ ᱤᱧ ᱟᱭᱳ ᱫᱚ ᱫᱷᱚᱱᱢᱚᱱᱤ ᱴᱩᱰᱩ, ᱛᱟᱭᱚᱢᱛᱮ ᱦᱟᱸᱥᱫᱟ᱾ ᱟᱞᱮ ᱫᱚ ᱯᱩᱱ ᱵᱚᱭᱦᱟ, ᱵᱟᱨ ᱢᱤᱥᱨᱟ᱾ ᱟᱹᱰᱤ ᱨᱮᱸᱜᱮᱡ ᱜᱷᱟᱨᱚᱸᱡᱽ ᱛᱟᱞᱮ᱾ ᱛᱚ ᱚᱱᱟ ᱵᱤᱫᱟᱹᱞ ᱫᱚ ᱚᱞᱚᱜ ᱯᱟᱲᱦᱟᱜ ᱨᱮᱭᱟᱜ ᱪᱟᱨᱪᱟ ᱚᱱᱠᱟ ᱵᱟᱝ ᱛᱟᱦᱮᱸ ᱠᱟᱱᱟ᱾ ᱱᱚᱣᱟ ᱟᱹᱛᱩ ᱚᱲᱟᱜ ᱨᱮᱱ ᱦᱚᱲ ᱛᱮᱫ, ᱨᱮᱸᱜᱮᱡ ᱦᱚᱲ ᱰᱷᱮᱨ ᱛᱮᱫ ᱜᱮ ᱟᱥᱟᱲ ᱟᱜᱷᱟᱲ ᱱᱟᱢᱟᱞ ᱠᱟᱹᱢᱤ ᱵᱚᱨᱫᱷᱚᱢᱟᱱ ᱠᱚ ᱥᱮᱱᱚᱜᱼᱟ, ᱦᱤᱡᱩᱜᱼᱟ᱾ ᱟᱨ ᱡᱟᱦᱟᱸ ᱠᱚᱨᱮ ᱠᱤᱥᱟᱹᱬ ᱠᱟᱹᱢᱤ ᱠᱚ ᱧᱟᱢ ᱞᱮᱱᱠᱷᱟᱱ ᱦᱟᱥᱟ ᱠᱟᱹᱢᱤ ᱟᱨ ᱮᱢᱟᱱ ᱠᱚᱠᱚ ᱠᱟᱹᱢᱤᱭᱟ᱾ ᱱᱚᱜᱼᱚ ᱱᱚᱣᱟ ᱟᱹᱛᱩ ᱥᱩᱨ ᱠᱚᱨᱮ ᱥᱠᱩᱞ ᱦᱚᱸ ᱵᱟᱝ ᱛᱟᱦᱮᱸ ᱠᱟᱱᱟ᱾ ᱟᱨ ᱱᱚᱝᱠᱟᱱ ᱤᱧ ᱫᱚᱥᱟ ᱠᱷᱚᱱ ᱤᱧᱟᱹᱜ ᱚᱞᱚᱜ ᱯᱟᱲᱦᱟᱜ ᱫᱚ ᱮᱦᱚᱵ ᱞᱮᱱᱟ᱾ ᱛᱚ ᱤᱧ ᱫᱚ ᱞᱟᱦᱟᱛᱮ ᱥᱩᱨ ᱟᱛᱳ ᱨᱮ ᱢᱤᱫᱴᱮᱱ ᱠᱤᱥᱟᱹᱬ ᱦᱚᱲᱟᱜ ᱨᱟᱪᱟ ᱨᱮ ᱵᱮᱥᱚᱨᱠᱟᱨᱤ ᱢᱤᱫᱴᱮᱱ ᱥᱠᱩᱞ ᱛᱟᱦᱮᱸ ᱠᱟᱱᱟ, ᱚᱸᱰᱮ ᱤᱧᱟᱹᱜ ᱦᱟᱛᱮ ᱠᱷᱚᱲᱤ ᱦᱩᱭ ᱞᱮᱱᱟ ᱚᱛ ᱨᱮ᱾ ᱚᱱᱠᱟ ᱜᱮ ᱩᱱᱫᱚ ᱱᱤᱭᱚᱢ ᱛᱟᱦᱮᱸ ᱠᱟᱱᱟ᱾ ᱟᱨ ᱚᱱᱟ ᱡᱟᱦᱟᱸ ᱦᱚᱛᱮᱡ ᱛᱮᱜᱮ ᱛᱷᱩᱠᱩᱢᱮᱱ ᱠᱷᱟᱱ ᱠᱩᱢᱲᱟ ᱯᱨᱟᱛᱷᱚᱢᱤᱠ ᱵᱤᱫᱽᱫᱟᱞᱚᱭ ᱠᱚ ᱩᱪᱟᱹᱲ ᱠᱤᱫᱤᱧᱟ᱾ ᱟᱨ ᱚᱸᱰᱮ ᱠᱷᱚᱱ ᱜᱮ ᱠᱞᱟᱥ 4 ᱦᱟᱹᱵᱤᱡ ᱯᱟᱲᱦᱟᱣ ᱛᱟᱭᱚᱢ, ᱟᱨ ᱟᱛᱳ ᱠᱷᱚᱱᱟᱜ 4 ᱠᱤᱞᱳᱢᱤᱴᱟᱨ ᱥᱟᱺᱜᱤᱧ ᱨᱮ ᱪᱤᱨᱩᱰᱤ ᱜᱚᱵᱷᱢᱮᱱᱴ ᱥᱤᱱᱤᱭᱟᱨ ᱵᱮᱥᱤᱠ ᱥᱠᱩᱞ ᱛᱟᱦᱮᱸ ᱠᱟᱱᱟ᱾ ᱚᱱᱟ ᱫᱚ ᱢᱟᱱᱵᱷᱩᱢ ᱵᱤᱫᱟᱹᱞ ᱨᱮᱭᱟᱜ ᱥᱠᱩᱞ᱾ ᱚᱱᱟ ᱯᱮᱴᱟᱨᱱ ᱚᱸᱰᱮ ᱫᱚ ᱯᱷᱨᱤ ᱛᱮ ᱚᱞᱚᱜ ᱯᱟᱲᱦᱟᱜ᱾ ᱮᱴᱟᱜ ᱠᱚᱨᱮ ᱫᱚ ᱵᱮᱛᱚᱱ ᱞᱟᱜᱟᱜ ᱠᱟᱱ ᱛᱟᱦᱮᱸᱫ, ᱴᱤᱭᱩᱥᱚᱱ ᱯᱷᱤ ᱠᱚ ᱛᱟᱦᱮᱸ ᱠᱟᱱᱟ ᱟᱹᱫᱤᱵᱟᱹᱥᱤ ᱠᱚᱣᱟᱜ ᱦᱚᱸ, ᱢᱮᱱᱠᱷᱟᱱ ᱚᱸᱰᱮ ᱫᱚ ᱡᱚᱛᱚ ᱠᱚᱜᱮ ᱯᱷᱨᱤ, ᱡᱮᱱᱟᱨᱮᱞ ᱠᱚᱦᱚᱸ ᱯᱷᱨᱤ᱾ ᱟᱨ ᱚᱸᱰᱮ ᱠᱞᱟᱥ 7 ᱦᱟᱹᱵᱤᱡ ᱛᱟᱦᱮᱸ ᱠᱟᱱᱟ᱾ ᱩᱱ ᱛᱚ ᱚᱸᱰᱮ ᱠᱷᱚᱱ ᱟᱫᱚᱧ ᱩᱪᱟᱹᱲ ᱮᱱᱟ ᱵᱟᱱᱫᱚᱣᱟᱱ ᱨᱮᱭᱟᱜ ᱰᱟᱠᱛᱟᱨ ᱚᱢᱚᱨᱱᱟᱛᱷ ᱡᱷᱟ ᱦᱟᱭ ᱥᱠᱩᱞ᱾ ᱟᱨ ᱚᱸᱰᱮ ᱠᱷᱚᱱ ᱜᱮ 1967 ᱨᱮ ᱥᱠᱩᱞ ᱯᱷᱟᱭᱱᱮᱞ ᱯᱟᱥ ᱠᱟᱛᱮ ᱠᱚᱞᱮᱡᱽ ᱫᱚ ᱢᱤᱫ ᱥᱮᱨᱢᱟ ᱞᱟᱹᱜᱤᱫ ᱤᱧ ᱥᱮᱱ ᱞᱮᱱᱟ ᱦᱩᱜᱽᱞᱤ ᱡᱮᱞᱟ ᱨᱮᱭᱟᱜ ᱜᱳᱨ ᱠᱟᱢᱤᱱᱤ ᱯᱨᱚᱠᱟᱥ ᱪᱚᱱᱫᱨᱚ ᱢᱚᱦᱟᱵᱤᱫᱽᱫᱟᱞᱚᱭ, ᱚᱸᱰᱮ ᱤᱭᱩᱤ ᱟᱨᱴᱥ᱾ ᱟᱨ ᱠᱟᱛᱮ ᱟᱫᱚ ᱨᱮᱸᱜᱮᱡ ᱡᱟᱞᱟᱛᱮ, ᱯᱚᱭᱥᱟ ᱠᱟᱹᱣᱰᱤ ᱵᱟᱝᱛᱮ ᱚᱸᱰᱮ ᱫᱚ ᱯᱟᱲᱦᱟᱣ ᱵᱟᱹᱧ ᱫᱟᱲᱮᱭᱟᱫᱟ᱾ ᱦᱟᱸᱰᱮ ᱱᱟᱰᱮ ᱵᱟᱸᱠᱩᱲᱟ ᱡᱮᱞᱟ, ᱦᱩᱜᱽᱞᱤ ᱡᱮᱞᱟ ᱟᱹᱪᱩᱨ ᱟᱹᱪᱩᱨ ᱛᱮ ᱢᱤᱫ ᱫᱤᱱ ᱠᱚ ᱞᱟᱹᱭ ᱟᱹᱫᱤᱧᱟ ᱡᱮ ᱢᱮᱫᱤᱱᱤᱯᱩᱨ ᱡᱮᱞᱟ, ᱱᱤᱛᱚᱜ ᱡᱟᱦᱟᱸ ᱡᱷᱟᱲᱜᱨᱟᱢ ᱨᱮᱭᱟᱜ ᱥᱮᱵᱟ ᱵᱷᱟᱨᱚᱛᱤ ᱢᱚᱦᱟᱵᱤᱫᱽᱫᱟᱞᱚᱭ, ᱚᱸᱰᱮᱢ ᱥᱮᱱ ᱞᱮᱱᱠᱷᱟᱱ ᱫᱚ ᱯᱷᱨᱤ ᱛᱮᱠᱚ ᱫᱚᱦᱚ ᱫᱟᱲᱮᱭᱟᱢᱟ᱾ ᱟᱫᱚ ᱱᱚᱜᱼᱚᱭ ᱡᱮ, ᱟᱪᱪᱷᱟ᱾ ᱱᱚᱝᱠᱟ ᱠᱟᱛᱮᱧ ᱥᱮᱱ ᱮᱱ ᱠᱷᱟᱱ ᱤᱧ ᱛᱚ ᱥᱠᱩᱞ ᱞᱮᱵᱮᱞ ᱨᱮᱦᱚᱸ ᱯᱷᱨᱤ ᱛᱮᱜᱤᱧ ᱛᱟᱦᱮᱸ ᱠᱟᱱᱟ᱾ ᱰᱟᱠᱛᱟᱨ ᱚᱢᱚᱨᱱᱟᱛᱷ ᱡᱷᱟ ᱥᱠᱩᱞ ᱨᱮᱦᱚᱸ ᱪᱟᱣᱞᱮ ᱦᱚᱸ ᱵᱟᱝ, ᱴᱟᱠᱟ ᱦᱚᱸ ᱵᱟᱝ ᱞᱟᱜᱟᱣᱤᱧ ᱠᱟᱱ ᱛᱟᱦᱮᱸᱫ, ᱱᱚᱝᱠᱟ ᱠᱚ ᱫᱚᱦᱚ ᱞᱤᱫᱤᱧᱟ, ᱵᱟᱝᱢᱟ ᱯᱟᱲᱦᱟᱜ ᱛᱮ ᱵᱷᱟᱜᱤᱧ ᱛᱟᱦᱮᱸ ᱠᱟᱱᱟ᱾ ᱟᱫᱚ ᱚᱸᱰᱮᱧ ᱥᱮᱱ ᱮᱱ ᱠᱷᱟᱱ ᱦᱚᱨ ᱰᱟᱦᱟᱨ ᱛᱚ ᱵᱟᱝ ᱛᱟᱦᱮᱸ ᱠᱟᱱᱟ, ᱡᱷᱤᱞᱤᱢᱤᱞᱤ ᱠᱷᱚᱱ ᱵᱮᱞᱯᱟᱦᱟᱲᱤ, ᱵᱤᱨ ᱠᱚᱪᱟ ᱦᱚᱨ, ᱡᱟᱦᱟᱸ ᱯᱤᱪ ᱨᱳᱰ ᱢᱟ ᱵᱟᱝ ᱜᱮ, ᱟᱹᱰᱤ ᱜᱟᱡᱟᱲ᱾ ᱛᱚ ᱱᱚᱰᱮ ᱵᱟᱱᱫᱣᱟᱱ ᱠᱷᱚᱱ ᱢᱮᱱ ᱜᱟᱱᱚᱜᱼᱟ ᱱᱤᱛᱚᱜ ᱦᱚᱭᱛᱳ 40 ᱠᱤᱞᱳᱢᱤᱴᱟᱨ ᱜᱟᱱ ᱦᱚᱨ ᱛᱟᱲᱟᱢ ᱛᱤᱧ ᱥᱮᱱ ᱞᱮᱱᱟ᱾ ᱛᱟᱞᱟ ᱦᱚᱨ ᱨᱮ ᱢᱤᱫ ᱫᱤᱱᱤᱧ ᱛᱟᱦᱮᱸ ᱠᱟᱱᱟ ᱟᱨ ᱫᱚᱥᱟᱨ ᱦᱤᱞᱳᱜ ᱛᱟᱨᱟᱥᱤᱧ ᱥᱮᱴᱮᱨ, ᱵᱮᱞᱯᱟᱦᱟᱲᱤ ᱠᱷᱚᱱ ᱵᱟᱥ ᱤᱧ ᱧᱟᱢ ᱠᱮᱫᱟ᱾ ᱠᱚᱞᱮᱡᱽ ᱤᱧ ᱥᱮᱱ ᱮᱱ ᱠᱷᱟᱱ ᱚᱸᱰᱮᱱᱟᱜ ᱱᱤᱭᱚᱢ ᱠᱚᱧ ᱵᱟᱰᱟᱭ ᱠᱮᱫᱟ᱾ ᱯᱨᱤᱱᱥᱤᱯᱟᱞ ᱥᱮᱨᱟᱜ ᱚᱲᱟᱜ ᱨᱮᱜᱮ ᱵᱷᱚᱨᱛᱤ ᱵᱮᱯᱟᱨ ᱠᱚ ᱪᱟᱞᱟᱜ ᱠᱟᱱ ᱛᱟᱦᱮᱱᱟ ᱟᱹᱭᱩᱵ ᱵᱮᱨ᱾ ᱟᱫᱚ ᱡᱚᱛᱚᱣᱟᱜ ᱤᱧ ᱞᱟᱹᱭ ᱟᱫᱮ ᱠᱷᱟᱱᱮ ᱢᱮᱱᱫᱟ ᱡᱮ, "ᱵᱟᱝ, ᱱᱤᱭᱚᱢ ᱠᱟᱱᱟ ᱛᱚ, ᱱᱩᱱᱟᱹᱜ ᱥᱮ ᱩᱱᱟᱹᱜ ᱴᱟᱠᱟ ᱞᱟᱜᱟᱜᱼᱟ, ᱟᱨ ᱡᱚᱛᱚ ᱦᱚᱲᱟᱜ ᱜᱮ ᱚᱱᱟ ᱫᱚ ᱱᱤᱭᱚᱢ ᱠᱟᱱᱟ, ᱢᱮᱱᱠᱷᱟᱱ ᱤᱧᱟᱹᱜ ᱢᱟᱛᱚ ᱴᱟᱠᱟ ᱵᱟᱹᱱᱩᱜ ᱛᱤᱧ᱾" ᱟᱫᱚ ᱛᱟᱦᱞᱮ ᱵᱷᱚᱨᱛᱤ ᱵᱟᱝ ᱦᱩᱭ ᱞᱮᱱᱟ᱾ ᱚᱸᱰᱮ ᱠᱷᱚᱱᱤᱧ ᱨᱩᱣᱟᱹᱲ ᱦᱤᱡᱩᱜ ᱠᱟᱱ ᱛᱟᱦᱮᱸᱫ, ᱢᱮᱛᱟ ᱫᱤᱧ, "ᱟᱹᱰᱤ ᱟᱥᱟ ᱠᱟᱛᱮᱧ ᱦᱮᱡ ᱞᱮᱱᱟ, ᱟᱫᱚ ᱱᱩᱱ ᱥᱟᱺᱜᱤᱧ ᱠᱷᱚᱱ ᱱᱚᱝᱠᱟ ᱠᱟᱛᱮ", ᱢᱮᱱᱫᱟ, ᱟᱫᱚ ᱪᱮᱫ ᱪᱚᱝ ᱮ ᱵᱩᱡᱽ ᱠᱮᱫᱟ, ᱦᱚᱦᱚ ᱨᱩᱣᱟᱹᱲ ᱠᱤᱫᱤᱧᱟᱭ ᱟᱨᱮ ᱢᱤᱛᱟᱹᱧ ᱠᱟᱱᱟ, "ᱛᱤᱱᱟᱹᱜ ᱴᱟᱠᱟ ᱟᱢ ᱴᱷᱮᱱ ᱦᱮᱱᱟᱜᱼᱟ?" ᱟᱫᱚᱧ ᱢᱮᱱᱫᱟ, "18 ᱴᱟᱠᱟ᱾" ᱟᱫᱚᱭ ᱢᱮᱱᱫᱟ, "1 ᱴᱟᱠᱟ ᱫᱮᱱ᱾" ᱟᱪᱪᱷᱟ᱾ ᱚᱱᱟ 1 ᱴᱟᱠᱟ ᱛᱮ ᱤᱧ ᱫᱚ ᱠᱚᱞᱮᱡᱽ ᱮ ᱵᱷᱚᱨᱛᱤ ᱞᱤᱫᱤᱧᱟ, ᱟᱨ 3 ᱤᱭᱟᱨ ᱰᱤᱜᱽᱨᱤ ᱠᱳᱨᱥ, ᱦᱳᱥᱴᱮᱞ ᱦᱚᱸ ᱯᱷᱨᱤ, ᱠᱚᱞᱮᱡᱽ ᱦᱚᱸ ᱯᱷᱨᱤ, ᱥᱟᱱᱟᱢ ᱞᱮᱠᱟᱱ ᱯᱷᱤ ᱯᱷᱨᱤ᱾ ᱩᱱᱤ ᱫᱚᱭ ᱛᱟᱦᱮᱸ ᱠᱟᱱᱟ ᱰᱚᱠᱴᱚᱨ ᱵᱳᱢᱠᱮᱥ ᱪᱚᱠᱨᱚᱵᱚᱨᱛᱤ, ᱥᱟᱱᱛᱟᱞᱤ ᱛᱮ ᱩᱱ ᱫᱚᱭ ᱜᱚᱵᱮᱥᱚᱱᱟᱭᱮᱫ ᱛᱟᱦᱮᱱᱟ᱾ ᱟᱪᱪᱷᱟ᱾ ᱦᱳᱭᱛᱳ ᱥᱟᱱᱛᱟᱞᱤ PhD ᱠᱟᱛᱮ ᱟᱭᱟᱜ ᱯᱩᱛᱷᱤ ᱠᱚᱦᱚᱸ ᱢᱮᱱᱟᱜᱼᱟ᱾ ᱩᱱ ᱫᱚ ᱱᱟᱦᱟᱜ ᱚᱱᱟ ᱯᱩᱛᱷᱤ ᱠᱚ ᱵᱟᱝ ᱪᱷᱟᱯᱟ ᱠᱟᱱᱟ᱾ ᱵᱤᱫᱽᱫᱟᱥᱟᱜᱚᱨᱟᱜ ᱟᱛᱳ ᱵᱤᱨ ᱥᱤᱝᱦᱚ ᱜᱨᱟᱢ ᱨᱮᱱ ᱡᱮ ᱩᱱᱤ ᱰᱚᱠᱴᱚᱨ ᱵᱳᱢᱠᱮᱥ ᱪᱚᱠᱨᱚᱵᱚᱨᱛᱤ, ᱤᱧᱟᱹᱜ ᱢᱮᱱ ᱛᱮᱫᱚ ᱩᱱᱤ ᱜᱮ ᱵᱤᱫᱽᱫᱟᱥᱟᱜᱚᱨ ᱤᱧ ᱨᱮᱱ ᱫᱚ᱾ ᱩᱱᱤ ᱵᱟᱝ ᱮ ᱛᱟᱦᱮᱱ ᱠᱷᱟᱱ ᱤᱧᱟᱹᱜ ᱚᱞᱚᱜ ᱯᱟᱲᱦᱟᱜ ᱫᱚ ᱞᱟᱦᱟ ᱥᱮᱱ ᱫᱚ ᱵᱟᱝ ᱦᱩᱭ ᱠᱚᱜᱼᱟ᱾ ᱛᱚ ᱚᱱᱮ ᱡᱮ ᱚᱸᱰᱮ ᱠᱷᱚᱱ BA, ᱛᱟᱭᱚᱢ ᱛᱮᱧ JBT ᱠᱟᱫᱟ, ᱤᱱᱟᱹ ᱠᱟᱛᱮ ᱟᱫᱚ ᱯᱟᱲᱦᱟᱣ ᱫᱚ ᱵᱟᱝ ᱦᱩᱭ ᱠᱟᱱ ᱛᱤᱧᱟᱹ᱾ ᱟᱹᱰᱤ ᱱᱟᱯᱟᱭ᱾ ᱟᱨ ᱱᱩᱭ ᱵᱳᱢᱠᱮᱥ ᱪᱚᱠᱨᱚᱵᱚᱨᱛᱤ, ᱩᱱᱤ ᱫᱚ ᱥᱟᱱᱛᱟᱲᱤ ᱟᱨ ᱵᱟᱝᱞᱟ ᱯᱟᱹᱨᱥᱤ ᱤᱫᱤ ᱠᱟᱛᱮ ᱛᱩᱞᱟᱹᱡᱚᱠᱷᱟ ᱟᱱᱟᱜ ᱠᱷᱚᱸᱫᱽᱨᱚᱸᱫᱽ ᱮ ᱠᱚᱨᱟᱣ ᱠᱟᱫᱟᱭ᱾ ᱦᱮᱸ, ᱦᱮᱸ, ᱴᱷᱤᱠ᱾ ᱟᱨ ᱠᱟᱠᱩ, ᱱᱚᱣᱟ ᱥᱟᱶᱦᱮᱫ ᱪᱟᱨᱪᱟ ᱨᱮᱫᱚ ᱚᱠᱟ ᱞᱮᱠᱟ ᱠᱟᱛᱮᱢ ᱦᱮᱡ ᱮᱱᱟ? ᱟᱞᱮ ᱡᱚᱠᱷᱚᱱ ᱵᱟᱱᱫᱳᱣᱟᱱ ᱥᱠᱩᱞ ᱨᱮᱱ ᱰᱟᱠᱛᱟᱨ ᱚᱢᱚᱨᱱᱟᱛᱷ ᱡᱷᱟ ᱦᱟᱭ ᱥᱠᱩᱞ ᱨᱮᱞᱮ ᱯᱟᱲᱦᱟᱜᱼᱟ, ᱚᱱᱟ ᱥᱚᱢᱚᱭ ᱯᱩᱨᱩᱞᱤᱭᱟᱹ ᱡᱮᱞᱟ ᱨᱮ ᱢᱤᱫᱴᱮᱱ ᱥᱟᱱᱛᱟᱲ ᱚᱞᱚᱜ ᱜᱤᱫᱟᱹᱨ ᱜᱟᱶᱛᱟ ᱠᱚ ᱛᱮᱭᱟᱨ ᱞᱮᱫᱟ᱾ ᱱᱚᱣᱟ ᱵᱚᱨᱟᱵᱟᱡᱟᱨ, ᱟᱥᱚᱠᱟᱭᱛᱮ ᱵᱚᱨᱟᱵᱟᱡᱟᱨ, ᱵᱚᱨᱟᱵᱷᱩᱢ, ᱱᱚᱣᱟ ᱥᱠᱩᱞ ᱠᱚᱨᱮᱱ ᱯᱟᱹᱴᱷᱩᱣᱟᱹ ᱠᱚ, ᱩᱱᱠᱩ ᱥᱟᱶᱛᱮ ᱟᱞᱮ ᱵᱟᱱᱫᱳᱣᱟᱱ ᱨᱮᱱ ᱠᱚ ᱜᱟᱛᱮ ᱞᱮᱱᱟ᱾ ᱟᱨ ᱚᱱᱟ ᱫᱚ ᱪᱤᱨᱩᱰᱤ ᱨᱮᱭᱟᱜ ᱩᱞ ᱵᱟᱜᱟᱱ ᱨᱮ ᱢᱤᱫᱴᱮᱱ ᱜᱟᱞᱢᱟᱨᱟᱣ ᱛᱟᱦᱮᱸ ᱠᱟᱱᱟ᱾ ᱤᱧ ᱫᱚ ᱩᱱᱫᱚ ᱠᱞᱟᱥ 9, ᱚᱸᱰᱮ ᱞᱮ ᱥᱮᱱ ᱮᱱᱟ ᱟᱞᱮ ᱦᱚᱸ᱾ ᱚᱸᱰᱮ ᱠᱚ ᱚᱞ ᱟᱠᱟᱫᱟ, ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱱᱟ ᱠᱚᱵᱤ ᱥᱟᱨᱚᱫᱟ ᱯᱨᱚᱥᱟᱫᱽ ᱠᱤᱥᱠᱩ᱾ ᱩᱱᱫᱚ ᱚᱱᱟ ᱠᱚᱵᱤ ᱫᱚ ᱱᱟᱦᱟᱜ ᱵᱟᱝᱞᱮ ᱵᱩᱡᱟ᱾ ᱟᱫᱚ ᱦᱮᱡ ᱮᱱᱟᱭ ᱫᱤᱥᱚᱢ ᱦᱚᱲ ᱥᱟᱢᱟᱝ ᱨᱮ ᱡᱟᱦᱟᱸᱭ ᱜᱟᱞᱢᱟᱨᱟᱣ ᱠᱮᱫᱟ, ᱟᱫᱚ ᱢᱤᱫᱴᱮᱱ ᱠᱟᱹᱦᱱᱤᱭ ᱞᱟᱹᱭᱫᱟ᱾ ᱢᱮᱱᱫᱟᱭ, "ᱯᱩᱨᱩᱞᱤᱭᱟᱹ ᱵᱟᱡᱟᱨᱤᱧ ᱥᱮᱱ ᱞᱮᱱᱟ ᱞᱚᱞᱚ ᱥᱤᱛᱩᱝ ᱫᱤᱱ, ᱟᱫᱚ ᱛᱟᱞᱟ ᱦᱚᱨ ᱨᱮ ᱢᱟᱱᱵᱟᱡᱟᱨ ᱯᱟᱨᱚᱢ ᱠᱟᱛᱮ ᱜᱮ ᱟᱠᱚᱣᱟᱜ ᱜᱟᱹᱰᱤ ᱵᱟᱥ ᱛᱚ ᱟᱨ ᱪᱮᱫ ᱵᱟᱹᱲᱤᱡ ᱮᱱᱟ, ᱟᱹᱰᱤ ᱠᱚ ᱠᱩᱨᱩᱢᱩᱴᱩ ᱠᱮᱫᱟ, ᱵᱟᱝ ᱠᱚ ᱡᱩᱛ ᱫᱟᱲᱮᱭᱟᱫᱟ, ᱮᱱᱠᱷᱟᱱ ᱡᱚᱛᱚ ᱦᱚᱲ ᱞᱮ ᱛᱟᱲᱟᱢ ᱠᱮᱫᱟ᱾ ᱛᱚ ᱚᱸᱰᱮ ᱢᱟᱱᱵᱟᱡᱟᱨ ᱠᱷᱚᱱ ᱫᱟᱹᱲᱠᱟᱹ ᱰᱚᱵᱟ ᱥᱟᱨᱚᱫ ᱯᱨᱚᱥᱟᱫᱽ ᱠᱤᱥᱠᱩᱣᱟᱜ ᱟᱛᱳ ᱫᱚ 13 ᱠᱤᱞᱳᱢᱤᱴᱟᱨ, ᱢᱟᱱᱮ 20-21, 13 ᱢᱟᱭᱤᱞ, ᱢᱟᱱᱮ 20-21 ᱠᱤᱞᱳᱢᱤᱴᱟᱨ ᱱᱚᱝᱠᱟ ᱦᱩᱭᱩᱜᱼᱟ᱾ ᱛᱟᱲᱟᱢ ᱛᱮ ᱦᱤᱡᱩᱜ ᱦᱚᱨ, ᱚᱱᱟ ᱵᱤᱫᱟᱹᱞ ᱛᱚ ᱦᱚᱨ ᱨᱮ ᱡᱟᱦᱟᱸ ᱨᱮ ᱠᱩᱸᱭ ᱠᱚ, ᱵᱟᱸᱫᱷ ᱠᱚ, ᱱᱚᱝᱠᱟ ᱦᱚᱸ ᱵᱟᱝ ᱛᱟᱦᱮᱸ ᱠᱟᱱᱟ, ᱴᱤᱭᱩᱵᱽᱣᱮᱞ ᱠᱚ, ᱨᱮᱸᱜᱮᱡ ᱠᱟᱱᱟ, ᱫᱟᱜ ᱛᱮᱛᱟᱝ ᱠᱟᱱᱟ᱾ ᱠᱷᱟᱱ ᱢᱤᱫᱴᱮᱱ ᱟᱛᱳ ᱨᱮ ᱢᱤᱫᱴᱮᱱ ᱚᱲᱟᱜ ᱮ ᱧᱮᱞ ᱮᱫᱟ, ᱞᱤᱞ ᱵᱤᱪᱷᱤ ᱠᱚ ᱯᱚᱛᱟᱣ ᱠᱟᱫᱟ ᱠᱚ᱾ ᱢᱚᱱᱮ ᱦᱩᱭᱩᱜ ᱠᱟᱱᱟ ᱡᱮ ᱚᱱᱟ ᱫᱚ ᱥᱟᱱᱛᱟᱲ ᱚᱲᱟᱜ ᱠᱟᱱᱟ᱾ ᱥᱮᱱ ᱠᱟᱛᱮ ᱚᱸᱰᱮ ᱫᱟᱜ ᱮ ᱠᱚᱭ ᱠᱮᱫ ᱠᱚᱣᱟ᱾ ᱟᱫᱚ ᱩᱱᱠᱩ ᱫᱚ, ᱩᱱᱤ ᱫᱚ ᱫᱟᱜ ᱵᱟᱝ ᱠᱟᱛᱮ ᱫᱟᱜ ᱢᱟᱹᱰᱤ ᱠᱚ ᱮᱢᱟ ᱫᱮᱭᱟ᱾ ᱟᱹᱰᱤ ᱱᱟᱯᱟᱭ ᱮᱱᱟ, ᱩᱱᱟᱹᱜ ᱨᱮᱸᱜᱮᱡ ᱛᱮᱛᱟᱝ ᱛᱮ ᱦᱤᱡᱩᱜ ᱠᱟᱱᱟᱭ, ᱠᱟᱱ ᱛᱟᱦᱮᱱᱮ᱾ ᱟᱭᱟᱜ ᱢᱚᱱᱮ ᱦᱩᱭᱱᱟ ᱡᱮ ᱤᱧ ᱡᱩᱫᱤ ᱥᱟᱱᱛᱟᱲ ᱛᱮ ᱵᱟᱹᱧ ᱨᱚᱲ ᱠᱮᱭᱟ, ᱛᱟᱦᱞᱮ ᱫᱟᱜ ᱜᱮᱠᱚ ᱤᱢᱟᱹᱧ ᱠᱮᱭᱟ, ᱫᱟᱜ ᱢᱟᱹᱰᱤ ᱫᱚ ᱵᱟᱠᱚ ᱤᱢᱟᱹᱧ ᱠᱮᱭᱟ᱾ ᱱᱚᱜᱼᱚᱭ ᱦᱩᱭᱱᱟ ᱡᱟᱱᱟᱢ ᱨᱚᱲ᱾ ᱱᱚᱣᱟ ᱡᱟᱱᱟᱢ ᱨᱚᱲ ᱛᱟᱭᱚᱢ ᱟᱫᱚ ᱢᱤᱫᱴᱮᱱ ᱮ ᱥᱮᱨᱮᱧ ᱞᱟᱜᱼᱟ ᱡᱮ, "ᱨᱮᱸᱜᱮᱡ ᱨᱮ, ᱛᱮᱛᱟᱝ ᱨᱮ, ᱮᱢᱚᱜ ᱨᱮ, ᱟᱛᱟᱝ ᱨᱮ, ᱡᱟᱱᱟᱢ ᱨᱚᱲ ᱛᱮ ᱨᱚᱲ ᱫᱚ ᱡᱩᱫᱟᱹ ᱜᱮᱭᱟ᱾" ᱱᱚᱜᱼᱚ ᱱᱟ ᱡᱤᱣᱤ ᱨᱮ ᱱᱚᱝᱠᱟ ᱵᱷᱤᱡᱟᱹᱣ ᱮᱱᱟ, ᱢᱚᱱᱮ ᱡᱤᱣᱤ ᱨᱮ ᱡᱟᱱᱟᱢ ᱨᱚᱲ ᱪᱮᱫ ᱠᱚ ᱢᱮᱛᱟᱜᱼᱟ᱾ ᱟᱨ ᱩᱱ ᱠᱷᱚᱱ ᱥᱟᱨᱟᱫᱤᱱ ᱜᱤᱧ ᱫᱤᱥᱟᱹᱭᱟ, ᱱᱚᱣᱟ ᱫᱚ ᱤᱧᱟᱹᱜ ᱡᱟᱱᱟᱢ ᱨᱚᱲ᱾ ᱛᱟᱠ ᱫᱚ ᱚᱱᱟ ᱥᱩᱨ ᱛᱮᱜᱮ ᱯᱟᱨᱚᱢ ᱪᱟᱞᱟᱜᱼᱟ, ᱵᱟᱱᱫᱣᱟᱱ ᱥᱩᱨ ᱛᱮᱜᱮ ᱧᱩᱛᱩᱢᱟᱱ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱥᱟᱞᱟᱜ ᱩᱯᱨᱩᱢ ᱦᱩᱭᱮᱱᱟ᱾ ᱟᱞᱮᱨᱮᱱ ᱡᱟᱦᱟᱸᱭ ᱠᱚ ᱪᱮᱛᱟᱱ ᱠᱞᱟᱥ ᱨᱮᱱ ᱠᱚ ᱯᱟᱲᱦᱟᱜ ᱠᱚ ᱯᱟᱹᱴᱷᱩᱣᱟᱹ ᱠᱚ, ᱩᱱᱠᱩ ᱟᱛᱮᱫ, ᱡᱮ ᱩᱱᱫᱚ ᱯᱚᱪᱷᱤᱢ ᱵᱟᱝᱞᱟ ᱫᱚ ᱵᱟᱝ ᱛᱟᱦᱮᱸ ᱠᱟᱱᱟ, ᱜᱟᱞᱢᱟᱨᱟᱣ ᱜᱮ᱾ ᱜᱟᱞᱢᱟᱨᱟᱣ ᱨᱮ ᱩᱱᱤᱭᱟᱜ ᱫᱟᱜ ᱞᱩ ᱜᱷᱟᱴ ᱨᱮ ᱠᱩᱲᱤ ᱠᱚᱣᱟᱜ ᱫᱚᱨᱵᱟᱨ, ᱱᱚᱜᱼᱚ ᱱᱚᱝᱠᱟᱱ ᱟᱭᱢᱟ ᱠᱟᱹᱦᱱᱤ ᱠᱚ ᱚᱸᱰᱮ ᱠᱚ ᱯᱟᱲᱦᱟᱣ ᱛᱟᱞᱮᱭᱟ ᱪᱮᱛᱟᱱ ᱠᱞᱟᱥ ᱨᱮᱱ ᱠᱚ᱾ ᱟᱫᱚ ᱧᱮᱞ ᱠᱮᱫᱮᱭᱟᱹᱧ ᱜᱳᱢᱚᱥᱛᱟ ᱯᱨᱚᱥᱟᱫᱽ ᱥᱚᱨᱮᱱ᱾ ᱤᱧ ᱦᱚᱸ ᱟᱪᱠᱟ ᱜᱮ ᱢᱤᱫ ᱫᱤᱱ ᱚᱱᱟ ᱥᱚᱢᱚᱭ ᱚᱞᱚᱜ ᱤᱧ ᱮᱦᱚᱵ ᱜᱚᱫ ᱠᱮᱫᱟ᱾ ᱢᱟᱨᱟᱝ ᱫᱚ ᱥᱮᱨᱮᱧ, ᱤᱱᱟᱹ ᱠᱟᱛᱮ ᱚᱱᱚᱬᱦᱮ᱾ ᱛᱟᱠ ᱫᱚ ᱜᱳᱢᱚᱥᱛᱟ ᱵᱟᱹᱵᱩ ᱥᱟᱶ ᱩᱯᱨᱩᱢ ᱦᱩᱭᱮᱱ ᱠᱷᱟᱱ ᱪᱤᱠᱟᱹ ᱪᱚᱭ ᱵᱩᱡᱽ ᱠᱤᱫᱤᱧᱟ, ᱤᱧ ᱦᱚᱧ ᱚᱞᱟ᱾ ᱟᱫᱚ ᱢᱤᱫ ᱫᱤᱱ ᱤᱧᱟᱹᱜ ᱠᱷᱟᱛᱟᱭ ᱧᱮᱞ ᱠᱮᱫᱟ, ᱟᱨᱮ ᱢᱮᱛᱟ ᱫᱤᱧᱟ, "ᱱᱚᱣᱟ ᱱᱚᱣᱟ ᱠᱚᱫᱚ ᱦᱚᱲ ᱥᱚᱝᱵᱟᱫ ᱨᱮ ᱠᱳᱞ ᱢᱮ᱾" ᱟᱨ ᱩᱱ ᱢᱟ ᱵᱟᱹᱧ ᱵᱟᱰᱟᱭ, ᱟᱫᱚ ᱪᱤᱠᱟᱹ ᱞᱮᱠᱟᱛᱮ ᱠᱳᱞ ᱦᱩᱭᱩᱜᱼᱟ, ᱚᱱᱟ ᱠᱚ ᱩᱫᱩᱜ ᱟᱹᱫᱤᱧᱟᱭ, ᱵᱷᱮᱡᱟ ᱠᱟᱜ ᱛᱤᱧᱟᱹᱭ᱾ ᱟᱨ ᱦᱚᱲ ᱥᱚᱝᱵᱟᱫ ᱨᱮᱭᱟᱜ 1968 ᱥᱟᱞ ᱨᱮᱭᱟᱜ 26 ᱡᱟᱱᱩᱣᱟᱨᱤ, ᱢᱟᱱᱮ 26 ᱡᱟᱱᱩᱣᱟᱨᱤ ᱨᱮᱭᱟᱜ ᱡᱟᱦᱟᱸ ᱠᱷᱟᱥ ᱞᱮᱠᱷᱟ, ᱚᱱᱟᱨᱮ ᱤᱧᱟᱹᱜ ᱢᱤᱫᱴᱟᱝ ᱚᱱᱚᱬᱦᱮ ᱪᱷᱟᱯᱟ ᱥᱚᱫᱚᱨ ᱮᱱᱟ᱾ ᱚᱱᱟᱭᱟᱜ ᱧᱩᱛᱩᱢ ᱫᱚ ᱜᱤᱫᱽᱨᱟᱹᱣᱟᱜ ᱠᱩᱠᱞᱤ᱾ ᱟᱪᱪᱷᱟ᱾ ᱟᱫᱚ ᱚᱱᱟᱜᱮ ᱤᱧᱟᱹᱜ ᱡᱤᱭᱚᱱ ᱨᱮᱭᱟᱜ ᱯᱟᱹᱦᱤᱞ ᱩᱛᱟᱹᱨ ᱚᱞ᱾ ᱟᱨ ᱚᱞ ᱥᱩᱢᱩᱝ ᱫᱚ ᱵᱟᱝ, ᱚᱱᱟ ᱵᱤᱫᱟᱹᱞ ᱫᱚ ᱡᱮ ᱯᱚᱪᱷᱤᱢ ᱵᱟᱝᱞᱟ ᱨᱮᱭᱟᱜ ᱜᱟᱞᱢᱟᱨᱟᱣ ᱯᱚᱛᱨᱤᱠᱟ ᱨᱮᱦᱚᱸ ᱡᱟᱦᱟᱸᱭ ᱠᱚ ᱚᱞᱟ, ᱩᱱᱠᱩ ᱫᱚ 10 ᱴᱟᱠᱟ, ᱵᱟᱝᱠᱷᱟᱱ 15 ᱴᱟᱠᱟ ᱠᱟᱛᱮᱫ ᱠᱚ ᱧᱟᱢᱮᱫ ᱛᱟᱦᱮᱱᱟ᱾ ᱚᱱᱚᱬᱦᱮ ᱨᱮᱫᱚ 10 ᱴᱟᱠᱟ ᱢᱟᱹᱱ ᱟᱨ ᱚᱱᱚᱞ ᱥᱮ ᱠᱟᱹᱦᱱᱤ ᱠᱷᱟᱱ ᱫᱚ 15 ᱴᱟᱠᱟ᱾ ᱟᱪᱪᱷᱟ᱾ ᱟᱫᱚ ᱦᱚᱲ ᱥᱚᱢᱟᱡᱽ ᱨᱮ ᱤᱧ ᱚᱞ ᱪᱷᱟᱯᱟᱭᱮᱱ ᱠᱷᱟᱱ 5 ᱴᱟᱠᱟᱧ ᱧᱟᱢ ᱠᱮᱫᱟ᱾ ᱟᱪᱪᱷᱟ᱾ ᱢᱤᱫᱴᱮᱱ ᱱᱤᱱ ᱢᱟᱨᱟᱝ ᱚᱱᱚᱬᱦᱮ ᱡᱤᱭᱚᱱ ᱨᱮᱭᱟᱜ, ᱚᱱᱟ ᱚᱞᱛᱮ 5 ᱴᱟᱠᱟ᱾ ᱟᱫᱚ ᱱᱚᱝᱠᱟ ᱨᱟᱹᱥᱠᱟᱹ᱾ ᱟᱫᱚ ᱚᱱᱟ ᱵᱤᱫᱟᱹᱞ ᱨᱮᱱ ᱟᱨ ᱵᱟᱨᱭᱟ ᱦᱚᱲ ᱤᱧ ᱵᱟᱲᱟᱭ ᱠᱤᱱ ᱛᱟᱦᱮᱱᱟ, ᱦᱚᱯᱚᱱ ᱪᱚᱸᱫᱽᱨᱚ ᱵᱟᱥᱠᱮ ᱟᱨ ᱱᱤᱨᱚᱧᱡᱚᱱ ᱥᱚᱨᱮᱱ᱾ ᱱᱩᱠᱤᱱ ᱦᱚᱸ ᱚᱱᱠᱟ ᱠᱤᱱ ᱚᱞᱮᱫ ᱛᱟᱦᱮᱱ, ᱡᱮ ᱡᱟᱦᱟᱸ ᱨᱮ, ᱛᱚ ᱟᱞᱮᱭᱟᱜ ᱦᱳᱥᱴᱮᱞ ᱥᱴᱟᱭᱯᱮᱱᱰ ᱛᱟᱦᱮᱸ ᱠᱟᱱᱟ 22 ᱴᱟᱠᱟ ᱪᱟᱸᱫᱚ ᱨᱮ, ᱟᱨ ᱚᱸᱰᱮ ᱢᱤᱫᱴᱮᱱ ᱚᱞ ᱛᱮᱜᱮ ᱡᱩᱫᱤ ᱤᱧ 10 ᱴᱟᱠᱟᱧ ᱧᱟᱢᱟ, 15 ᱴᱟᱠᱟᱧ ᱧᱟᱢᱟ, ᱛᱟᱦᱚᱞᱮ ᱛᱚ ᱛᱤᱱᱟᱹᱜ ᱨᱟᱹᱥᱠᱟᱹ᱾ ᱦᱮᱸ᱾ ᱛᱚ ᱡᱟᱦᱟᱸᱭ ᱤᱧ ᱫᱚ ᱯᱚᱪᱷᱤᱢ ᱵᱟᱝᱞᱟ ᱫᱚ ᱵᱟᱝ, ᱤᱧ ᱫᱚ ᱜᱟᱞᱢᱟᱨᱟᱣ ᱫᱚ ᱵᱟᱝ, ᱤᱧ ᱫᱚ ᱦᱚᱲ ᱥᱚᱢᱵᱟᱫ ᱨᱮᱜᱮ ᱚᱱᱠᱟ ᱠᱟᱛᱮ ᱚᱞᱚᱜ ᱤᱧ ᱮᱦᱚᱵ ᱮᱱᱟ᱾ ᱟᱨ ᱱᱚᱝᱠᱟ ᱛᱮ ᱫᱤᱱ ᱫᱤᱱ ᱛᱮ ᱥᱮᱨᱮᱧ ᱠᱷᱚᱱ ᱚᱱᱚᱬᱦᱮ, ᱛᱟᱭᱚᱢ ᱛᱮᱫᱚ ᱚᱱᱚᱞ ᱥᱮᱱ ᱟᱫᱚ ᱱᱚᱛᱮ ᱰᱟᱦᱨᱟᱣ ᱮᱱᱟ᱾ ᱱᱚᱝᱠᱟ ᱠᱟᱛᱮ ᱜᱮ ᱮᱛᱚᱦᱚᱵ ᱫᱚ᱾ ᱟᱪᱪᱷᱟ, ᱟᱪᱪᱷᱟ, ᱟᱭᱢᱟ ᱥᱟᱨᱦᱟᱣ, ᱟᱹᱰᱤ ᱵᱟᱝ ᱵᱟᱰᱟᱭ ᱠᱟᱛᱷᱟ ᱠᱚ ᱵᱟᱰᱟᱭ ᱧᱟᱢ ᱠᱮᱫᱟᱞᱮ᱾ ᱛᱚ ᱱᱚᱰᱮ ᱢᱤᱫᱴᱮᱱ ᱱᱤᱛᱚᱜ ᱠᱩᱠᱞᱤᱧ ᱫᱚᱦᱚᱭᱟ ᱡᱮ ᱯᱩᱨᱩᱞᱤᱭᱟᱹ ᱡᱮᱞᱟ ᱫᱚ ᱥᱟᱶᱦᱮᱫ ᱟᱸᱫᱳᱲ ᱨᱮ ᱟᱹᱰᱤ ᱧᱩᱛᱩᱢ ᱢᱮᱱᱟᱜ ᱟᱠᱟᱫ ᱛᱟᱭᱟ᱾ ᱛᱚ ᱦᱚᱸᱜᱼᱚ ᱱᱟ ᱯᱩᱨᱩᱞᱤᱭᱟᱹ ᱡᱮᱞᱟ ᱨᱮᱭᱟᱜ ᱥᱟᱶᱦᱮᱫ ᱪᱟᱨᱪᱟᱣ ᱚᱠᱟ ᱞᱮᱠᱟᱛᱮ ᱮᱦᱚᱵ ᱮᱱᱟ? ᱡᱮ ᱯᱩᱨᱩᱞᱤᱭᱟᱹ ᱡᱮᱞᱟ ᱨᱮᱭᱟᱜ ᱡᱟᱱᱟᱢ ᱫᱚ ᱠᱟᱱᱟ 1956 ᱥᱟᱞ ᱨᱮᱭᱟᱜ 1 ᱱᱚᱵᱷᱮᱢᱵᱚᱨ, ᱢᱟᱱᱮ 1 ᱱᱚᱵᱷᱮᱢᱵᱚᱨ᱾ ᱟᱪᱪᱷᱟ᱾ ᱚᱱᱟ ᱞᱟᱦᱟ ᱫᱚ ᱱᱚᱣᱟ ᱡᱮᱞᱟ ᱨᱮᱭᱟᱜ ᱧᱩᱛᱩᱢ ᱫᱚ ᱛᱟᱦᱮᱸ ᱠᱟᱱᱟ ᱢᱟᱱᱵᱷᱩᱢ᱾ ᱟᱪᱪᱷᱟ᱾ ᱛᱮᱦᱮᱧᱟᱜ ᱡᱟᱦᱟᱸ ᱵᱚᱱ ᱧᱮᱞᱮᱫ ᱫᱷᱟᱱᱵᱟᱫᱽ ᱡᱮᱞᱟ ᱟᱨ ᱯᱩᱨᱩᱞᱤᱭᱟᱹ ᱡᱮᱞᱟ, ᱱᱚᱣᱟ ᱫᱚ ᱢᱤᱫ ᱜᱮ ᱛᱟᱦᱮᱸ ᱠᱟᱱᱟ᱾ ᱟᱪᱪᱷᱟ᱾ ᱢᱤᱫᱴᱮᱱ ᱜᱮ ᱡᱮᱞᱟ ᱛᱟᱦᱮᱸ ᱠᱟᱱᱟ, ᱧᱩᱛᱩᱢ ᱫᱚ ᱢᱟᱱᱵᱷᱩᱢ᱾ ᱦᱟᱱᱛᱮ ᱥᱤᱝᱵᱷᱩᱢ ᱡᱮᱞᱟ ᱨᱮᱭᱟᱜ ᱯᱚᱴᱚᱢᱫᱟ, ᱪᱟᱥ, ᱪᱟᱱᱰᱤᱞ, ᱤᱪᱟᱠ, ᱪᱚᱱᱫᱚᱱᱠᱮᱨᱤ, ᱱᱚᱣᱟ ᱠᱚᱦᱚᱸ ᱢᱟᱱᱵᱷᱩᱢ ᱡᱮᱞᱟ ᱨᱮᱜᱮ ᱛᱟᱦᱮᱸ ᱠᱟᱱᱟ᱾ ᱟᱪᱪᱷᱟ᱾ ᱚᱱᱟ ᱯᱟᱹᱦᱤᱞ ᱢᱟ ᱵᱟᱸᱠᱩᱲᱟ ᱡᱮᱞᱟ ᱨᱮᱭᱟᱜ ᱦᱚᱸ ᱟᱭᱢᱟ ᱴᱚᱴᱷᱟ ᱢᱟᱱᱵᱷᱩᱢ ᱨᱮ ᱛᱟᱦᱮᱸ ᱠᱟᱱᱟ᱾ ᱟᱪᱪᱷᱟ᱾ ᱛᱚ ᱱᱚᱜᱼᱚ ᱱᱟ ᱢᱟᱱᱵᱷᱩᱢ ᱡᱮᱞᱟ ᱨᱮ ᱚᱱᱟ ᱵᱤᱫᱟᱹᱞ ᱯᱩᱠᱷᱩᱨᱤᱭᱟᱹ ᱢᱮᱱᱛᱮ ᱢᱤᱫᱴᱮᱱ ᱴᱷᱟᱶ ᱢᱮᱱᱟᱜ ᱠᱟᱫᱟ, ᱡᱟᱦᱟᱸ ᱴᱩᱸᱰᱤ ᱵᱩᱨᱩ ᱥᱩᱨ ᱨᱮ᱾ ᱟᱪᱪᱷᱟ᱾ ᱛᱚ ᱚᱸᱰᱮ ᱨᱳᱢᱟᱱ ᱠᱮᱛᱷᱚᱞᱤᱠ ᱢᱤᱥᱚᱱ ᱠᱚ ᱢᱤᱫᱴᱮᱱ, ᱨᱳᱢᱟᱱ ᱠᱮᱛᱷᱚᱞᱤᱠ ᱢᱤᱥᱚᱱᱟᱜ ᱢᱤᱫᱴᱮᱱ ᱢᱤᱥᱚᱱ ᱛᱟᱦᱮᱸ ᱠᱟᱱᱟ, ᱵᱮᱨᱮᱫ ᱞᱮᱫᱟ ᱠᱚ᱾ ᱟᱨ ᱚᱸᱰᱮ ᱫᱚ ᱨᱮᱵᱷᱟᱨᱮᱱᱰ ᱮ ᱠᱮᱢᱵᱮᱞ ᱥᱟᱦᱮᱵ ᱮ ᱛᱟᱦᱮᱸ ᱠᱟᱱᱟ᱾ ᱟᱪᱪᱷᱟ᱾ ᱩᱱᱤ ᱥᱟᱦᱮᱵ ᱟᱵᱚ ᱵᱚᱱ ᱵᱟᱲᱟᱭᱟ 1890 ᱥᱟᱞ ᱨᱮ ᱚᱱᱟ ᱯᱩᱠᱷᱩᱨᱤᱭᱟᱹ ᱠᱷᱚᱱ ᱢᱤᱫᱴᱮᱱ ᱯᱚᱛᱨᱤᱠᱟᱭ ᱩᱪᱷᱟᱹᱱᱮᱫ ᱛᱟᱦᱮᱱᱟ, ᱚᱱᱟ ᱧᱩᱛᱩᱢ ᱰᱷᱟᱹᱨᱣᱟᱹᱜ᱾ ᱰᱷᱟᱹᱨᱣᱟᱹᱜ, ᱦᱳᱭ᱾ ᱚᱱᱟ ᱰᱷᱟᱹᱨᱣᱟᱹᱜ ᱨᱮᱫᱚ ᱥᱮᱨᱮᱧ ᱠᱚ, ᱚᱱᱚᱬᱦᱮ ᱠᱚ, ᱠᱩᱫᱩᱢ ᱠᱚ, ᱠᱟᱹᱴᱤᱡ ᱠᱟᱹᱦᱱᱤ ᱠᱚ ᱟᱨ ᱠᱷᱚᱵᱚᱨ ᱪᱷᱟᱯᱟ ᱥᱚᱫᱚᱨᱚᱜ ᱠᱟᱱ ᱛᱟᱦᱮᱱᱟ᱾ ᱮᱠᱫᱚᱢ᱾ ᱛᱚ ᱩᱱᱤ ᱠᱮᱢᱵᱮᱞ ᱥᱟᱦᱮᱵ ᱫᱚ ᱟᱨᱦᱚᱸ ᱟᱭᱢᱟ ᱥᱠᱩᱞᱮ ᱡᱷᱤᱡ ᱞᱮᱫᱟ ᱥᱟᱱᱛᱟᱲᱤ ᱛᱮ ᱯᱟᱲᱦᱟᱜ ᱜᱤᱫᱽᱨᱟᱹ ᱠᱚ ᱞᱟᱹᱜᱤᱫ᱾ ᱟᱪᱪᱷᱟ᱾ ᱟᱨ ᱩᱱᱠᱩ ᱞᱟᱹᱜᱤᱫ ᱛᱮ ᱯᱩᱛᱷᱤ ᱦᱚᱸ ᱚᱞᱮᱫ ᱛᱟᱦᱮᱸᱫ, ᱥᱟᱱᱛᱟᱞᱤ ᱯᱟᱹᱦᱤᱞ ᱯᱩᱛᱷᱤ, ᱥᱟᱱᱛᱟᱞᱤ ᱫᱚᱥᱟᱨ ᱯᱩᱛᱷᱤ, ᱥᱟᱱᱛᱟᱞᱤ ᱛᱮᱥᱟᱨ ᱯᱩᱛᱷᱤ, ᱱᱚᱝᱠᱟ᱾ ᱟᱨ ᱟᱵᱚ ᱵᱚᱱ ᱵᱟᱲᱟᱭᱟ ᱚᱱᱟ ᱠᱚᱨᱮ ᱧᱩᱛᱩᱢ ᱡᱮᱛᱮ ᱯᱤᱭᱟᱹᱝ ᱯᱟᱭᱟᱝ, ᱛᱷᱟᱨ ᱪᱮᱛᱟᱱ ᱛᱷᱟᱨ, ᱠᱩᱞᱤ ᱟᱨ ᱟᱹᱪᱩᱨ, ᱯᱩᱠᱷᱩᱨᱤᱭᱟᱹ ᱥᱮᱨᱮᱧ ᱯᱩᱛᱷᱤ, ᱥᱮᱫᱟᱭ ᱥᱮᱨᱮᱧ ᱠᱚ, ᱚᱱᱟ ᱠᱚᱨᱮ ᱛᱩᱢᱟᱹᱞ ᱠᱟᱛᱮ ᱚᱱᱟ ᱠᱚ ᱪᱷᱟᱯᱟ ᱥᱚᱫᱚᱨ, ᱱᱚᱣᱟ ᱠᱚ ᱠᱟᱹᱢᱤ ᱠᱟᱱ ᱛᱟᱦᱮᱸᱫ᱾ ᱟᱨ ᱩᱱᱤ ᱠᱮᱢᱵᱮᱞ ᱥᱟᱦᱮᱵᱟᱜ ᱟᱨ ᱢᱤᱫᱴᱮᱱ ᱧᱩᱢᱟᱱᱟᱜ ᱠᱟᱹᱢᱤ ᱫᱚ ᱠᱟᱱᱟ ᱥᱟᱱᱛᱟᱞᱤ ᱤᱝᱞᱤᱥ ᱰᱤᱠᱥᱱᱟᱨᱤ, ᱡᱟᱦᱟᱸ ᱫᱚ 1800, ᱦᱮᱸ, ᱰᱤᱠᱥᱱᱟᱨᱤ᱾ ᱥᱟᱱᱛᱟᱞ ᱤᱝᱞᱤᱥ ᱰᱤᱠᱥᱱᱟᱨᱤ ᱨᱮ, ᱡᱟᱦᱟᱸ ᱫᱚ 1899 ᱨᱮ ᱪᱷᱟᱯᱟ ᱥᱚᱫᱚᱨ ᱠᱟᱱ, ᱱᱚᱝᱠᱟᱱ ᱟᱭᱢᱟ ᱠᱟᱹᱢᱤ ᱞᱮᱫ ᱛᱟᱦᱮᱱᱟ᱾ ᱛᱟᱠ ᱫᱚ ᱟᱪᱠᱟ ᱜᱮ ᱩᱱᱤ ᱜᱩᱨ ᱮᱱ ᱠᱷᱟᱱᱮ, 1919 ᱨᱮ ᱜᱩᱨ ᱮᱱᱟ᱾ ᱡᱟᱦᱟᱸ ᱠᱟᱛᱮ ᱜᱮ ᱦᱩᱭᱩᱜ, ᱟᱫᱚ ᱚᱱᱟ ᱠᱟᱹᱢᱤ ᱫᱚ ᱛᱷᱩᱠᱩᱢ ᱮᱱᱟ᱾ ᱯᱩᱠᱷᱩᱨᱤᱭᱟᱹ ᱢᱤᱥᱚᱱ ᱨᱮ ᱪᱮᱫ ᱪᱤᱠᱟᱹ ᱠᱟᱫᱟ ᱵᱟᱲᱟᱭ ᱵᱟᱹᱱᱩᱜᱼᱟ᱾ ᱛᱟᱠ ᱫᱚ ᱡᱮ ᱚᱱᱟ ᱵᱤᱫᱟᱹᱞ ᱥᱟᱱᱛᱟᱲᱤ ᱥᱟᱶᱦᱮᱫ ᱪᱟᱨᱪᱟ ᱨᱮ ᱡᱟᱦᱟᱸᱭ ᱠᱚᱠᱚ ᱯᱷᱮᱰ ᱮᱱᱟ ᱱᱚᱣᱟ ᱢᱟᱱᱵᱷᱩᱢ ᱡᱮᱞᱟ ᱨᱮ, ᱚᱱᱟ ᱢᱤᱫ ᱫᱚᱭ ᱛᱟᱦᱮᱸ ᱠᱟᱱᱟ ᱨᱟᱡᱮᱱᱫᱨᱚ ᱯᱨᱚᱥᱟᱫᱽ ᱦᱮᱢᱵᱨᱚᱢ᱾ ᱟᱪᱪᱷᱟ᱾ ᱢᱟᱹᱡᱷᱤ ᱚᱞ ᱠᱟᱱ ᱛᱟᱦᱮᱱᱟ, ᱨᱟᱡᱮᱱᱫᱨᱚᱱᱟᱛᱷ ᱢᱟᱹᱡᱷᱤ, ᱚᱱᱠᱟ ᱫᱚ ᱨᱟᱡᱮᱱᱫᱨᱚ ᱯᱨᱚᱥᱟᱫᱽ ᱦᱮᱢᱵᱨᱚᱢ, ᱨᱟᱡᱮᱱᱫᱨᱚᱱᱟᱛᱷ ᱦᱮᱢᱵᱨᱚᱢ᱾ ᱛᱚ ᱩᱱᱤ ᱫᱚ ᱯᱩᱨᱩᱞᱤᱭᱟᱹ ᱡᱮᱞᱟ ᱨᱮᱭᱟᱜ ᱠᱟᱥᱤᱯᱩᱨ ᱛᱷᱟᱱᱟ ᱨᱮ ᱛᱟᱠᱚ ᱚᱲᱟᱜ᱾ ᱥᱟᱱᱛᱟᱞᱤ ᱛᱮ ᱢᱤᱫᱴᱮᱱ ᱯᱩᱛᱷᱤ ᱪᱷᱟᱯᱟ ᱥᱚᱫᱚᱨ ᱞᱮᱫᱟ, ᱥᱟᱱᱛᱟᱞᱤ ᱠᱟ ᱚᱨᱤᱡᱤᱱ ᱧᱩᱛᱩᱢ ᱛᱮ, 1936 ᱥᱟᱞ ᱨᱮ᱾ ᱟᱫᱚ ᱧᱩᱛᱩᱢ ᱫᱚ ᱚᱱᱠᱟ ᱦᱤᱱᱫᱤ ᱧᱩᱛᱩᱢ ᱠᱟᱱ ᱨᱮᱦᱚᱸ, ᱚᱞ ᱫᱚ ᱠᱟᱱᱟ ᱥᱟᱱᱛᱟᱞᱤ ᱛᱮᱜᱮ᱾ ᱚᱱᱟ ᱫᱚ ᱢᱤᱫᱴᱮᱱ ᱵᱤᱱᱛᱤ ᱯᱩᱛᱷᱤ᱾ ᱡᱮ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ, ᱡᱟᱹᱛᱤ ᱯᱟᱹᱨᱤᱥ ᱦᱟᱹᱴᱤᱧ, ᱱᱚᱜᱼᱚᱭ ᱡᱮ ᱱᱚᱣᱟ ᱠᱚ ᱡᱟᱦᱟᱸ ᱵᱤᱱᱛᱤ ᱵᱚᱱ ᱢᱮᱱᱟ, ᱱᱚᱣᱟ ᱪᱷᱟᱯᱟ ᱥᱚᱫᱚᱨ ᱞᱮᱫ ᱛᱟᱦᱮᱱᱟ᱾ ᱟᱨ ᱚᱱᱟ ᱵᱤᱫᱟᱹᱞ, ᱚᱱᱟ ᱛᱟᱭᱱᱚᱢ ᱨᱮ ᱟᱫᱚᱭ ᱩᱯᱮᱞᱮᱱ ᱛᱟᱵᱚᱱᱟ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ᱾ ᱟᱪᱪᱷᱟ᱾ ᱡᱟᱦᱟᱸᱭᱟᱜ ᱠᱟᱛᱷᱟ ᱫᱚ ᱡᱩᱫᱟᱹᱛᱮ ᱞᱟᱹᱭ ᱨᱮᱭᱟᱜ ᱫᱚ ᱞᱟᱹᱠᱛᱤ ᱵᱟᱹᱱᱩᱜᱼᱟ, ᱮᱱᱦᱚᱸ ᱚᱱᱟ ᱵᱤᱫᱟᱹᱞ ᱨᱮᱭᱟᱜ ᱜᱷᱚᱴᱚᱱᱟ ᱫᱚ ᱱᱚᱝᱠᱟ ᱞᱮᱠᱟ ᱡᱮ ᱢᱟᱱᱵᱷᱩᱢ ᱡᱮᱞᱟ ᱨᱮ ᱥᱟᱱᱟᱢ ᱵᱞᱚᱠ ᱨᱮᱜᱮ ᱢᱤᱫᱴᱮᱱ ᱚᱯᱷᱤᱥ ᱛᱟᱦᱮᱸ ᱠᱟᱱᱟ, ᱚᱱᱟ ᱫᱚᱠᱚ ᱢᱮᱛᱟᱜᱼᱟ TWO, ᱛᱷᱟᱱᱟ ᱳᱭᱮᱞᱯᱷᱮᱭᱟᱨ ᱚᱯᱷᱤᱥ᱾ ᱟᱪᱪᱷᱟ᱾ ᱴᱨᱟᱭᱵᱮᱞ ᱳᱭᱮᱞᱯᱷᱮᱭᱟᱨ ᱚᱯᱷᱤᱥ ᱫᱚ ᱵᱟᱝ, ᱛᱷᱟᱱᱟ ᱳᱭᱮᱞᱯᱷᱮᱭᱟᱨ ᱚᱯᱷᱤᱥ, ᱚᱱᱟ ᱫᱚ ST ᱠᱚ ᱞᱟᱹᱜᱤᱫ᱾ ᱡᱚᱛᱚ ᱜᱮ ᱢᱤᱫᱴᱮᱱ TW ᱛᱟᱦᱮᱱᱟ᱾ ᱟᱨ ᱚᱱᱟ ᱦᱚᱲ ᱥᱚᱝᱵᱟᱫ ᱤᱱᱟᱹᱜ ᱛᱮ ᱩᱪᱷᱟᱹᱱᱚᱜ ᱮᱦᱚᱵ ᱠᱟᱱᱟ, ᱚᱱᱟ ᱫᱚ ᱡᱚᱛᱚ ᱱᱚᱰᱮ ᱠᱚ ᱠᱳᱞ ᱟᱠᱚ᱾ ᱛᱤᱱᱟᱹᱜ TW office ᱦᱮᱱᱟᱜ, ᱡᱮᱞᱟ ᱨᱮᱭᱟᱜ ᱚᱯᱷᱤᱥ ᱢᱮᱱᱟᱜ, ᱵᱞᱚᱠ ᱠᱮ ᱵᱞᱚᱠ ᱚᱸᱰᱮ ᱯᱷᱨᱤ ᱛᱮᱠᱚ ᱠᱳᱞᱟ, ᱯᱮᱠᱮᱴ ᱠᱚ ᱠᱳᱞ ᱜᱚᱫ ᱠᱟᱜᱼᱟ ᱡᱮ ᱦᱚᱲ ᱠᱚ ᱯᱟᱲᱦᱟᱣ ᱦᱚᱪᱚᱣᱟᱱ᱾ ᱚᱱᱟ ᱧᱮᱞ ᱧᱮᱞᱛᱮ ᱦᱚᱲ ᱠᱚ ᱥᱩᱨ ᱥᱩᱯᱩᱨ ᱡᱟᱦᱟᱸ ᱚᱞᱚᱜ ᱯᱟᱲᱦᱟᱜ ᱵᱟᱲᱟᱭ ᱦᱚᱲ, ᱩᱱᱠᱩ ᱠᱚ ᱪᱟᱞ ᱟᱠᱚ ᱠᱟᱱ ᱛᱟᱦᱮᱸᱫ ᱟᱨ ᱠᱚ ᱵᱤᱱ ᱯᱚᱭᱥᱟ ᱠᱚ ᱯᱟᱲᱦᱟᱣᱮᱫ ᱛᱟᱦᱮᱸᱫ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱛᱤ ᱨᱮᱦᱚᱸ ᱚᱱᱟᱭ ᱥᱮᱴᱮᱨᱮᱱ ᱠᱷᱟᱱ ᱩᱱᱤ ᱦᱚᱸ ᱚᱱᱟᱨᱮ ᱟᱭᱟᱜ ᱚᱞᱮ ᱠᱩᱞ ᱞᱟᱜᱼᱟ᱾ ᱟᱨ ᱚᱸᱰᱮ ᱜᱮ ᱟᱭᱟᱜ ᱯᱟᱹᱦᱤᱞ ᱩᱛᱟᱹᱨ ᱚᱱᱚᱬᱦᱮ ᱡᱮ ᱚᱞᱚᱜ ᱪᱷᱟᱯᱟ ᱥᱚᱫᱚᱨ ᱮᱱᱟ᱾ ᱟᱨ ᱚᱱᱟ ᱛᱮᱜᱮ ᱛᱚᱯᱷᱟᱲ ᱛᱚᱯᱷᱟᱲ ᱥᱮᱨᱮᱧ ᱠᱟᱱ, ᱚᱱᱚᱬᱦᱮ ᱠᱟᱱ, ᱚᱱᱟᱨᱮ ᱚᱞᱚᱜ ᱮ ᱪᱷᱩᱴᱟᱹᱣ ᱮᱱᱟ᱾ ᱟᱨ 1953 ᱨᱮ ᱚᱸᱰᱮ ᱠᱷᱚᱱ ᱜᱮ ᱥᱟᱱᱛᱟᱲ ᱯᱟᱦᱟᱲᱤᱭᱟᱹ ᱥᱮᱵᱟ ᱢᱚᱱᱰᱚᱞ ᱠᱷᱚᱱ ᱟᱭᱟᱜ ᱵᱷᱩᱨᱠᱟᱹ ᱤᱯᱤᱞ ᱯᱩᱛᱷᱤ ᱪᱷᱟᱯᱟ ᱥᱚᱫᱚᱨ ᱮᱱᱟ᱾ ᱱᱚᱣᱟ ᱠᱚᱫᱚ ᱢᱟᱱᱵᱷᱩᱢ ᱚᱠᱛᱚ ᱨᱮᱭᱟᱜ ᱠᱟᱛᱷᱟ, ᱡᱮ ᱢᱟᱱᱵᱷᱩᱢ ᱵᱚᱱ ᱛᱟᱦᱮᱸ ᱠᱟᱱ᱾ ᱚᱱᱟ ᱡᱚᱠᱷᱚᱱ ᱟᱨᱚ ᱡᱟᱦᱟᱸᱭ ᱠᱚᱠᱚ ᱚᱞ ᱵᱮᱞ ᱟᱠᱟᱫ ᱜᱮᱭᱟ ᱯᱟᱥᱮᱡ ᱠᱷᱟᱱ, ᱚᱱᱠᱟᱱᱟᱜ ᱛᱚ ᱵᱟᱹᱱᱩᱜᱼᱟ, ᱡᱚᱛᱚ ᱪᱷᱤᱛᱤ ᱵᱤᱛᱤ ᱠᱟᱱᱟ ᱱᱤᱛᱚᱜ ᱫᱚ, ᱦᱟᱱᱛᱮ ᱫᱷᱟᱱᱵᱟᱫᱽ ᱮᱱᱟ, ᱥᱤᱝᱵᱷᱩᱢ ᱮᱱᱟ, ᱚᱠᱚᱭ ᱫᱚ ᱵᱟᱸᱠᱩᱲᱟ, ᱯᱩᱨᱩᱞᱤᱭᱟᱹ᱾ ᱛᱚ ᱟᱪᱪᱷᱟ ᱠᱟᱠᱩ, ᱱᱚᱜᱼᱚᱭ ᱡᱮ ᱢᱟᱱᱵᱷᱩᱢ ᱛᱟᱦᱮᱸ ᱠᱟᱱᱟ, ᱢᱟᱱᱵᱷᱩᱢ ᱠᱷᱚᱱᱟᱜ ᱯᱩᱨᱩᱞᱤᱭᱟᱹᱭᱮᱱᱟ, ᱦᱚᱸᱜᱼᱚ ᱱᱚᱰᱮ ᱚᱠᱟ ᱞᱮᱠᱟ ᱠᱟᱛᱮ ᱟᱨ ᱛᱤᱥ ᱱᱚᱣᱟ ᱫᱚ ᱦᱟᱹᱴᱤᱧ ᱮᱱᱟ, ᱚᱱᱟ ᱤᱫᱤ ᱠᱟᱛᱮ ᱡᱩᱫᱤ ᱢᱤᱫ ᱵᱟᱨ ᱠᱟᱛᱷᱟ᱾ ᱫᱤᱥᱚᱢ ᱯᱷᱩᱨᱜᱟᱹᱞᱚᱜ ᱫᱮᱞᱟ ᱫᱤᱞᱤ ᱱᱚᱰᱮ ᱚᱱᱟ ᱨᱟᱡᱽᱡᱚ ᱯᱩᱱᱚᱨᱜᱚᱴᱷᱚᱱ ᱡᱟᱦᱟᱸ ᱠᱟᱛᱷᱟ ᱵᱚᱱ ᱵᱟᱲᱟᱭ, ᱟᱥᱚᱠᱟᱛᱮ ᱫᱤᱥᱚᱢ ᱯᱷᱩᱨᱜᱟᱹᱞ ᱛᱟᱭᱱᱚᱢ ᱜᱮ ᱡᱮ ᱨᱟᱡᱽᱡᱚ ᱯᱩᱱᱚᱨᱜᱚᱴᱷᱚᱱ ᱠᱟᱹᱢᱤ ᱮᱦᱚᱵ ᱮᱱᱟ᱾ ᱡᱮᱞᱮᱠᱟ ᱵᱤᱦᱟᱨ ᱠᱷᱚᱱ ᱦᱟᱱᱛᱮ ᱢᱚᱭᱩᱨᱵᱷᱚᱸᱡᱽ ᱚᱱᱛᱮ ᱪᱟᱞᱟᱣ ᱮᱱᱟ, ᱱᱚᱰᱮ ᱦᱚᱸ, ᱱᱚᱰᱮ ᱢᱟᱱᱵᱷᱩᱢ ᱡᱟᱦᱟᱸ ᱛᱟᱦᱮᱸ ᱠᱟᱱᱟ, ᱵᱤᱦᱟᱨ ᱛᱟᱦᱮᱸ ᱠᱟᱱᱟ, ᱢᱤᱫ ᱛᱷᱚᱠ ᱦᱚᱲ ᱫᱚᱠᱚ ᱢᱮᱱᱫᱟ ᱟᱵᱚ ᱫᱚ ᱵᱟᱝᱞᱟ ᱛᱮᱵᱚᱱ ᱪᱟᱞᱟᱜᱼᱟ, ᱢᱟᱱᱮ ᱯᱚᱪᱷᱤᱢ ᱵᱟᱝᱞᱟ ᱛᱮᱵᱚᱱ ᱥᱮᱱᱚᱜᱼᱟ᱾ ᱟᱨ ᱢᱤᱫ ᱛᱷᱚᱠ ᱦᱚᱲ ᱫᱚᱠᱚ ᱢᱮᱱᱫᱟ ᱵᱟᱝ, ᱟᱵᱚ ᱫᱚ ᱢᱟᱱᱵᱷᱩᱢ ᱨᱮᱜᱮ ᱵᱚᱱ ᱛᱟᱦᱮᱱᱟ᱾ ᱟᱫᱚ ᱱᱚᱜᱼᱚᱭ ᱡᱮ ᱨᱟᱯᱟᱪᱟᱜ ᱟᱨ ᱱᱚᱝᱠᱟᱱ ᱠᱟᱛᱮ ᱢᱤᱫᱴᱟᱝ ᱞᱟᱹᱲᱦᱟᱹᱭ, ᱢᱤᱫᱴᱟᱝ ᱞᱟᱲᱟᱣᱱᱟ ᱱᱚᱝᱠᱟ ᱥᱟᱹᱨᱫᱤᱭᱮᱱᱟ, ᱜᱚᱴᱟ ᱢᱟᱱᱵᱷᱩᱢ ᱡᱮᱞᱟ ᱨᱮ ᱦᱮᱢᱜᱟᱢ ᱮᱦᱚᱵ ᱮᱱᱟ, ᱞᱚᱞᱚ ᱦᱚᱭ ᱜᱚᱴᱟ ᱜᱩᱨᱞᱟᱹᱜ ᱠᱟᱱᱟ᱾ ᱚᱱᱟ ᱵᱤᱫᱟᱹᱞ ᱨᱮᱱ ᱱᱩᱠᱩ ᱥᱟᱨᱚᱫᱟ ᱯᱨᱚᱥᱟᱫᱽ ᱠᱤᱥᱠᱩ ᱵᱟᱝᱠᱷᱟᱱ ᱫᱚ ᱜᱳᱢᱚᱥᱛᱟ ᱯᱨᱚᱥᱟᱫᱽ ᱥᱚᱨᱮᱱ, ᱱᱩᱠᱩ ᱠᱚᱦᱚᱸ ᱴᱷᱮᱱ ᱦᱚᱸ ᱚᱱᱟ ᱟᱦᱞᱟ ᱫᱚ ᱥᱮᱴᱮᱨ ᱞᱮᱱᱟ᱾ ᱟᱨ ᱮᱴᱟᱜ ᱚᱱᱚᱞᱤᱭᱟᱹ ᱠᱚᱴᱷᱮᱱ ᱦᱚᱸ ᱢᱤᱫᱴᱟᱝ ᱟᱹᱰᱤ ᱵᱟᱝ ᱵᱮᱥ ᱢᱤᱫᱴᱟᱝ ᱫᱚᱥᱟ, ᱰᱟᱢᱟᱰᱳᱞ ᱢᱤᱫᱴᱮᱱ ᱚᱠᱛᱚ᱾ ᱛᱚ ᱡᱟᱦᱟᱸᱭᱮᱱ ᱜᱮ, ᱟᱫᱚ ᱡᱮᱞᱟ ᱛᱚ ᱦᱟᱱᱛᱮ ᱱᱟᱛᱮ ᱠᱮᱪᱟᱜ ᱮᱱᱟ, ᱢᱟᱱᱵᱷᱩᱢ ᱫᱚ, ᱟᱞᱮ ᱫᱚ ᱯᱩᱨᱩᱞᱤᱭᱟᱹ ᱨᱮᱞᱮ ᱛᱟᱦᱮᱸᱭᱮᱱᱟ᱾ ᱡᱮ ᱱᱚᱛᱮ 52 ᱨᱮᱭᱟᱜ ᱵᱷᱳᱴ ᱦᱟᱹᱵᱤᱡ, ᱫᱤᱥᱚᱢ ᱥᱟᱫᱷᱤ 52 ᱨᱮᱭᱟᱜ ᱵᱷᱳᱴ ᱦᱟᱹᱵᱤᱡ ᱦᱚᱸ ᱟᱞᱮ ᱫᱚ ᱜᱟᱞᱩᱰᱤ, ᱡᱟᱦᱟᱸ ᱜᱷᱟᱴᱥᱤᱞᱟᱹ ᱜᱟᱞᱩᱰᱤ ᱦᱟᱹᱵᱤᱡ ᱢᱤᱫᱴᱮᱱ ᱜᱮ ᱟᱞᱮᱭᱟᱜ ᱠᱮᱱᱫᱨᱚ ᱛᱟᱦᱮᱸ ᱠᱟᱱᱟ᱾ ᱛᱚ ᱱᱤᱛ ᱛᱚ ᱠᱮᱪᱟᱜ ᱮᱱ ᱠᱷᱟᱱ ᱡᱟᱦᱟᱸ ᱥᱟᱨᱮᱡ ᱯᱩᱨᱩᱞᱤᱭᱟᱹ ᱛᱟᱦᱮᱸᱭᱮᱱᱟ, ᱱᱚᱜᱼᱚ ᱱᱟ ᱯᱩᱨᱩᱞᱤᱭᱟᱹ ᱫᱚ ᱟᱫᱚ ᱵᱟᱝᱞᱟ ᱨᱮᱱ, ᱯᱚᱪᱷᱤᱢ ᱵᱟᱝᱞᱟ ᱨᱮᱱ ᱠᱚ ᱥᱟᱞᱟᱜ ᱟᱫᱚ ᱮᱦᱚᱵ ᱮᱱᱟ ᱚᱯᱷᱤᱥ ᱠᱚ ᱮᱢᱟᱱ ᱠᱚ ᱦᱤᱡᱩᱜ ᱥᱮᱱᱚᱜ ᱠᱚ᱾ ᱛᱚ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱚᱱᱟ ᱫᱚ ᱵᱟᱸᱠᱩᱲᱟ ᱡᱮᱞᱟ ᱨᱮ ᱚᱱᱟ ᱡᱚᱠᱷᱮᱡ ᱡᱟᱦᱟᱸ ᱠᱚ ᱚᱱᱚᱞᱤᱭᱟᱹ ᱚᱱᱚᱬᱦᱤᱭᱟᱹ ᱠᱚ ᱛᱟᱦᱮᱸ ᱠᱟᱱ, ᱜᱟᱛᱮ ᱠᱚ ᱛᱟᱦᱮᱸ ᱠᱟᱱᱟ, ᱯᱟᱹᱦᱤᱞ ᱠᱷᱚᱱ ᱜᱮ ᱩᱱᱤᱭᱟᱜ ᱛᱟᱦᱮᱸ ᱠᱟᱱ ᱛᱟᱭᱟ ᱡᱮ ᱥᱟᱹᱜᱟᱹᱭ, ᱩᱱᱠᱩ ᱥᱟᱞᱟᱜ ᱮ ᱟᱫᱚᱭ ᱡᱚᱯᱲᱟᱣ ᱤᱫᱤᱭᱮᱱᱟ᱾ ᱡᱮᱞᱮᱠᱟ ᱡᱮ ᱢᱟᱱᱚᱛᱟᱱ ᱵᱷᱚᱵᱚᱛᱳᱥ ᱥᱚᱨᱮᱱ ᱮᱰᱵᱷᱚᱠᱮᱴ, ᱛᱚ ᱩᱱᱠᱩ ᱠᱚ ᱜᱳᱯᱤᱱᱟᱛᱷ ᱥᱚᱨᱮᱱ ᱢᱩᱠᱛᱟᱨ ᱵᱟᱸᱠᱩᱲᱟ, ᱱᱩᱠᱩ ᱠᱚ ᱥᱟᱶ ᱛᱮ ᱜᱟᱛᱮ ᱠᱟᱛᱮ 1958 ᱥᱟᱞ ᱨᱮ ᱵᱟᱸᱠᱩᱲᱟ ᱠᱷᱚᱱ ᱡᱟᱦᱟᱸ ᱠᱷᱮᱨᱣᱟᱞ ᱟᱲᱟᱝ ᱯᱚᱛᱨᱤᱠᱟ ᱥᱟᱶᱦᱮᱫ ᱥᱟᱠᱟᱢ ᱩᱪᱷᱟᱹᱱ ᱠᱚ ᱮᱦᱚᱵ ᱮᱱ, ᱚᱱᱟᱨᱮ ᱱᱩᱭ ᱦᱚᱸᱭ ᱥᱮᱞᱮᱫ ᱮᱱᱟ᱾ ᱟᱨ ᱚᱱᱟ ᱫᱚ 1958 ᱥᱟᱞ, ᱪᱟᱸᱫᱚᱠᱤᱭᱟᱹ ᱥᱟᱶᱦᱮᱫ ᱥᱟᱠᱟᱢ᱾ ᱚᱱᱠᱟ ᱠᱟᱛᱮ ᱚᱸᱰᱮ ᱨᱮᱱ ᱟᱭᱢᱟ ᱚᱱᱚᱞᱤᱭᱟᱹ ᱥᱟᱶ ᱟᱭᱟᱜ ᱩᱯᱨᱩᱢ ᱦᱚᱸ ᱤᱫᱤᱭᱮᱱᱟ᱾ ᱛᱚ ᱱᱚᱛᱮ ᱡᱟᱦᱟᱸ ᱛᱤᱥ ᱡᱟᱦᱟᱱᱟᱜ ᱜᱟᱞᱢᱟᱨᱟᱣ ᱠᱚ ᱱᱚᱣᱟ ᱫᱚᱦᱚᱜᱼᱟ, ᱱᱚᱣᱟ ᱯᱩᱨᱩᱞᱤᱭᱟᱹ ᱡᱮᱞᱟ ᱨᱮ, ᱩᱱᱠᱩ ᱦᱚᱸᱠᱚ ᱦᱤᱡᱩᱜᱼᱟ᱾ ᱟᱨ ᱚᱱᱛᱮ ᱨᱟᱱᱤᱵᱟᱸᱫᱷ ᱥᱮ ᱠᱷᱟᱛᱲᱟ ᱥᱮᱫ ᱨᱮ ᱡᱟᱦᱟᱸ ᱜᱟᱞᱢᱟᱨᱟᱣ ᱦᱩᱭᱩᱜ ᱠᱷᱟᱱ, ᱱᱚᱛᱮᱱ ᱠᱚ ᱥᱮᱱᱚᱜᱼᱟ᱾ ᱵᱟᱨᱭᱟ ᱥᱩᱨ ᱥᱩᱯᱩᱨ ᱡᱮᱞᱟ ᱵᱚᱭᱦᱟ ᱞᱮᱠᱟ, ᱵᱟᱸᱠᱩᱲᱟ ᱟᱨ ᱯᱩᱨᱩᱞᱤᱭᱟᱹ᱾ ᱛᱚ ᱦᱟᱱᱛᱮ ᱢᱤᱫ ᱡᱮᱞᱟ ᱛᱟᱦᱮᱸ ᱠᱟᱱ ᱫᱚ ᱫᱷᱟᱱᱵᱟᱫᱽ ᱥᱟᱞᱟᱜ ᱫᱚ ᱥᱟᱹᱜᱟᱹᱭ ᱯᱷᱟᱨᱟᱠ ᱮᱱᱟ᱾ ᱩᱱᱠᱩ ᱫᱚᱠᱚ ᱵᱤᱦᱟᱨ ᱮᱱᱟ ᱠᱚ ᱛᱚ, ᱟᱞᱮ ᱫᱚᱞᱮ ᱵᱟᱝᱞᱟᱭᱮᱱᱟ᱾ ᱱᱚᱜᱼᱚ ᱱᱚᱝᱠᱟᱱ ᱚᱠᱛᱚ ᱢᱤᱫᱴᱮᱱ ᱜᱷᱚᱴᱚᱱᱟ, 1960 ᱥᱟᱞ ᱨᱮ ᱫᱷᱮᱵᱚᱨ ᱠᱚᱢᱤᱥᱚᱱ ᱦᱮᱡ ᱞᱮᱱᱟ᱾ ᱟᱹᱫᱤᱵᱟᱹᱥᱤ ᱠᱚᱣᱟᱜ ᱨᱮᱸᱜᱮᱡ ᱨᱟᱵᱟᱝ, ᱥᱩᱠ ᱫᱩᱠ, ᱱᱚᱣᱟ ᱠᱚ ᱵᱟᱰᱟᱭ ᱡᱚᱝ ᱞᱟᱹᱜᱤᱫ ᱪᱤᱠᱟᱹ ᱞᱮᱠᱟᱛᱮ ᱱᱩᱠᱩ ᱛᱚᱨᱟᱣ ᱠᱚ ᱦᱩᱭᱩᱜᱼᱟ, ᱱᱩᱠᱩᱣᱟᱜ ᱵᱷᱟᱹᱞᱟᱹᱭ ᱦᱩᱭᱩᱜᱼᱟ, ᱚᱱᱟ ᱫᱷᱮᱵᱚᱨ ᱠᱚᱢᱤᱥᱚᱱ ᱯᱩᱨᱩᱞᱤᱭᱟᱹ ᱦᱮᱡ ᱞᱮᱱᱟ᱾ ᱟᱫᱚ ᱱᱚᱣᱟ ᱡᱮᱞᱟ ᱨᱮᱱ ᱚᱱᱟ ᱡᱚᱠᱷᱚᱱ ᱡᱟᱦᱟᱸ ᱚᱞᱚᱜ ᱯᱟᱲᱦᱟᱜ ᱚᱱᱠᱟᱱ ᱵᱟᱰᱟᱭ ᱦᱚᱲ, ᱡᱮ ᱢᱟᱱᱚᱛᱟᱱ ᱟᱵᱚᱨᱮᱱ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ, ᱜᱳᱢᱚᱥᱛᱟ ᱯᱨᱚᱥᱟᱫᱽ ᱥᱚᱨᱮᱱ, ᱠᱟᱞᱤᱨᱟᱢ ᱥᱚᱨᱮᱱ, ᱱᱚᱝᱠᱟ ᱠᱚ, ᱠᱟᱞᱤᱨᱟᱢ ᱥᱚᱨᱮᱱ ᱫᱚ ᱡᱮᱠᱮ ᱠᱚᱞᱮᱡᱽ ᱨᱮᱱ ᱪᱷᱟᱛᱨᱚ, ᱡᱟᱦᱟᱸᱭ ᱠᱚ ᱛᱟᱦᱮᱸ ᱠᱟᱱᱟ ᱩᱱᱠᱩ ᱠᱚᱢᱤᱥᱚᱱ ᱥᱟᱞᱟᱜ ᱠᱚ ᱧᱟᱯᱟᱢ ᱮᱱᱟ, ᱜᱟᱞᱢᱟᱨᱟᱣ ᱠᱮᱫᱟ ᱠᱚ ᱟᱨ ᱨᱩᱣᱟᱹᱲ ᱦᱮᱡ ᱠᱟᱛᱮ ᱵᱟᱱᱫᱣᱟᱱ ᱛᱷᱟᱱᱟ ᱨᱮᱭᱟᱜ ᱥᱤᱨᱤᱥᱜᱚᱲᱟ ᱩᱞ ᱵᱟᱜᱟᱱ ᱨᱮ ᱢᱤᱫᱴᱮᱱ ᱜᱟᱞᱢᱟᱨᱟᱣ ᱠᱚ ᱫᱩᱲᱩᱵ ᱮᱱᱟ ᱡᱮ ᱛᱟᱦᱞᱮ ᱢᱤᱫᱚᱜ ᱦᱩᱭᱩᱜᱼᱟ, ᱟᱵᱚ ᱦᱚᱸ ᱜᱟᱞᱢᱟᱨᱟᱣ ᱟᱵᱚᱱ ᱥᱚᱢᱟᱡᱽ ᱞᱟᱹᱭᱛᱮ, ᱟᱨ ᱡᱟᱦᱟᱱᱟᱜ ᱠᱚ ᱪᱤᱠᱟᱹ ᱞᱮᱠᱟᱛᱮᱵᱚᱱ ᱛᱚᱨᱟᱜ ᱟᱵᱚᱱ᱾ ᱟᱫᱚ ᱠᱚ ᱵᱮᱨᱮᱫ ᱠᱮᱫᱟ ᱢᱟᱱᱵᱟᱡᱟᱨ ᱵᱟᱱᱫᱣᱟᱱ ᱛᱷᱟᱱᱟ ᱥᱚᱢᱟᱡᱽ ᱥᱩᱫᱷᱟᱹᱨ ᱥᱚᱢᱤᱛᱤ᱾ ᱚᱱᱮ ᱚᱱᱟ ᱥᱚᱢᱤᱛᱤ ᱫᱚ ᱚᱱᱟ ᱵᱤᱫᱟᱹᱞ ᱠᱟᱹᱢᱤ ᱮᱦᱚᱵ ᱠᱮᱫᱟᱭ᱾ ᱟᱨ ᱱᱚᱝᱠᱟ ᱠᱟᱛᱮ ᱪᱟᱞᱟᱣ ᱦᱟᱛᱟᱲᱚᱜ ᱠᱟᱱ ᱛᱟᱦᱮᱱᱟ᱾ ᱚᱱᱮ ᱚᱱᱟ ᱵᱤᱫᱟᱹᱞ ᱜᱮ ᱚᱞᱚᱜ ᱯᱟᱲᱦᱟᱜ ᱨᱮ ᱟᱨ ᱤᱱᱟᱹᱜ ᱛᱚ ᱥᱟᱸᱜᱮ ᱦᱚᱲ ᱠᱚ ᱦᱩᱭᱮᱱ ᱠᱷᱟᱱ ᱩᱱᱠᱩ ᱦᱚᱸ ᱚᱞᱚᱜ ᱠᱚ ᱫᱷᱩᱨᱟᱹᱣ ᱮᱱᱟ᱾ ᱟᱨ ᱱᱚᱝᱠᱟ ᱠᱟᱛᱮ ᱱᱟᱣᱟ ᱱᱟᱣᱟ ᱚᱱᱚᱞᱤᱭᱟᱹ ᱠᱚ ᱨᱟᱠᱟᱵ ᱦᱮᱡ ᱮᱱᱟ᱾ ᱩᱱᱠᱩ ᱫᱚᱠᱚ ᱦᱩᱭᱩᱜ ᱠᱟᱱᱟ ᱜᱤᱨᱤᱡᱚᱞ ᱢᱩᱨᱢᱩ, ᱠᱟᱞᱤᱨᱟᱢ ᱥᱚᱨᱮᱱ, ᱜᱳᱢᱚᱥᱛᱟ ᱯᱨᱚᱥᱟᱫᱽ ᱥᱚᱨᱮᱱ, ᱨᱩᱯᱱᱟᱨᱟᱭᱚᱱ ᱦᱮᱢᱵᱨᱚᱢ, ᱱᱤᱨᱚᱧᱡᱚᱱ ᱥᱚᱨᱮᱱ, ᱨᱟᱢᱠᱤᱥᱟᱱ ᱢᱩᱨᱢᱩ, ᱥᱮᱫᱟᱭ ᱥᱤᱨᱤᱡᱚᱞ, ᱦᱚᱯᱚᱱ ᱪᱚᱸᱫᱽᱨᱚ ᱵᱟᱥᱠᱮ, ᱨᱚᱵᱤᱞᱟᱞ ᱢᱟᱱᱰᱤ, ᱡᱟᱦᱟᱸᱭ ᱠᱩᱦᱩ ᱵᱟᱵᱚᱱ ᱢᱮᱱ, ᱵᱳᱭᱫᱚᱱᱟᱛᱷ ᱥᱚᱨᱮᱱ, ᱵᱳᱭᱫᱚᱱᱟᱛᱷ ᱫᱚ ᱟᱜ ᱯᱩᱛᱷᱤ ᱠᱚᱫᱚ ᱱᱤᱛᱚᱜ ᱵᱟᱝ ᱧᱟᱢᱚᱜ ᱠᱟᱱᱟ, ᱥᱩᱨᱮᱱᱫᱨᱚᱱᱟᱛᱷ ᱵᱮᱥᱨᱟ, ᱥᱚᱦᱚᱫᱮᱵ ᱢᱩᱨᱢᱩ, ᱱᱚᱝᱠᱟ ᱟᱭᱢᱟ ᱚᱱᱚᱞᱤᱭᱟᱹ ᱠᱚ ᱨᱟᱠᱟᱵ ᱦᱮᱡ ᱮᱱᱟ ᱠᱚ, ᱚᱠᱚᱭ ᱫᱚ ᱜᱟᱞᱢᱟᱨᱟᱣ ᱟᱨ ᱚᱠᱚᱭ ᱫᱚ ᱚᱱᱟ ᱦᱚᱲ ᱥᱚᱝᱵᱟᱫ ᱛᱟᱞᱟᱛᱮ᱾ ᱟᱪᱪᱷᱟ, ᱦᱚᱯᱚᱱ ᱦᱮᱸ, ᱴᱷᱤᱠ, ᱞᱟᱹᱭ ᱛᱟᱞᱟᱝ ᱢᱮ᱾ ᱦᱮᱸ, ᱞᱟᱹᱭᱫᱟᱹᱧ ᱚᱠᱟ ᱫᱚᱥᱚᱠ ᱨᱮ ᱯᱩᱨᱩᱞᱤᱭᱟᱹ ᱨᱮ ᱥᱟᱶᱦᱮᱫ ᱪᱟᱨᱪᱟ ᱨᱮᱱᱟᱜ ᱮᱛᱚᱦᱚᱵ ᱡᱷᱚᱛᱚ ᱠᱷᱚᱱ ᱵᱟᱹᱲᱛᱤ ᱧᱮᱞᱚᱜ ᱠᱟᱱ ᱛᱟᱦᱮᱸᱫ, ᱮᱛᱚᱦᱚᱵ ᱫᱚ? ᱮᱛᱚᱦᱚᱵ ᱫᱚ ᱵᱟᱝ ᱢᱮᱱ ᱠᱟᱛᱮ ᱞᱟᱝ ᱢᱮᱱᱟ ᱥᱟᱹᱨᱫᱤ᱾ ᱥᱟᱹᱨᱫᱤ, ᱦᱳᱭ᱾ ᱮᱦᱚᱵ ᱛᱮ, ᱮᱛᱚᱦᱚᱵ ᱫᱚ ᱦᱟᱱᱮ ᱢᱟᱱᱵᱷᱩᱢ ᱠᱷᱚᱱ ᱜᱮ ᱮᱛᱚᱦᱚᱵ᱾ ᱢᱟᱱᱵᱷᱩᱢ ᱠᱷᱚᱱ ᱵᱚᱱ ᱦᱮᱡ ᱮᱱᱟ ᱵᱚᱱ ᱯᱩᱨᱩᱞᱤᱭᱟᱹ, ᱟᱨ ᱯᱩᱨᱩᱞᱤᱭᱟᱹ 70 ᱦᱟᱹᱵᱤᱡ᱾ ᱚᱱᱟ ᱢᱤᱫ ᱞᱮᱠᱟ ᱛᱟᱦᱮᱸ ᱠᱟᱱᱟ᱾ ᱱᱩᱠᱩ ᱠᱚ ᱦᱮᱡ ᱮᱱ, ᱡᱟᱦᱟᱸᱭ ᱠᱚᱣᱟᱜ ᱧᱩᱛᱩᱢᱤᱧ ᱞᱟᱹᱭ ᱠᱮᱫ᱾ ᱛᱟᱠ ᱫᱚ ᱡᱮ ᱱᱚᱜᱼᱚ ᱱᱟ ᱡᱟᱦᱟᱸ 70 ᱫᱚᱥᱚᱠ, ᱱᱚᱝᱠᱟ ᱨᱮᱜᱮ ᱵᱚᱱ ᱢᱮᱱ ᱫᱟᱲᱮᱭᱟᱜᱼᱟ, ᱱᱚᱣᱟ ᱫᱚ ᱥᱟᱱᱛᱟᱞᱤ ᱥᱟᱶᱦᱮᱫ ᱨᱮᱭᱟᱜ ᱢᱤᱫᱴᱮᱱ ᱱᱟᱣᱟ ᱡᱩᱜᱽ, ᱚᱠᱚᱭ ᱫᱚ ᱢᱟᱭᱤᱞᱥᱴᱳᱱ ᱦᱚᱸᱠᱚ ᱢᱮᱱ ᱟᱠᱟᱫ ᱛᱟᱵᱚᱱᱟ᱾ ᱱᱚᱰᱮ ᱥᱟᱱᱛᱟᱲᱤ ᱥᱟᱶᱦᱮᱫ ᱪᱟᱨᱪᱟ ᱨᱮ ᱟᱹᱰᱤ ᱦᱮᱲᱟᱱ ᱦᱟᱦᱟᱲᱟᱜ ᱵᱚᱱᱚᱫᱚᱞ ᱧᱮᱞ ᱮᱱᱟ᱾ ᱚᱞᱚᱜ ᱨᱮᱭᱟᱜ ᱜᱚᱲᱦᱚᱱ, ᱠᱟᱛᱷᱟ ᱜᱟᱵᱟᱱ, ᱛᱷᱤᱢ ᱥᱮ ᱚᱞᱚᱜ ᱛᱮᱭᱟᱜ, ᱟᱨ ᱚᱱᱟ ᱯᱨᱚᱠᱟᱥ ᱵᱷᱚᱝᱜᱤ, ᱢᱟᱱᱮ ᱥᱚᱱᱚᱫᱚᱨ ᱦᱚᱨᱟ, ᱥᱟᱱᱟᱢ ᱨᱮᱜᱮ ᱢᱤᱫᱴᱮᱱ ᱱᱟᱣᱟ ᱨᱟᱫᱟ ᱮᱦᱚᱵ ᱮᱱᱟ᱾ ᱛᱚ ᱴᱷᱤᱠ ᱚᱱᱠᱟᱱ ᱡᱚᱠᱷᱮᱡ ᱜᱮ ᱯᱩᱨᱩᱞᱤᱭᱟᱹ ᱡᱮᱞᱟ ᱨᱮ ᱱᱟᱣᱟ ᱱᱟᱣᱟ ᱡᱮ ᱥᱟᱶᱦᱮᱫ ᱥᱟᱠᱟᱢ ᱩᱪᱷᱟᱹᱱ ᱮᱦᱚᱵ ᱮᱱᱟ᱾ ᱟᱨ ᱞᱟᱹᱭ ᱛᱚᱨᱟ ᱜᱟᱱᱚᱜᱼᱟ ᱡᱮ ᱚᱱᱟ ᱠᱚ ᱨᱮᱭᱟᱜ ᱧᱩᱛᱩᱢ ᱫᱚ ᱱᱚᱝᱠᱟ: ᱡᱷᱟᱨᱱᱟ 1970, ᱥᱩᱥᱟᱹᱨ ᱰᱟᱦᱟᱨ 1972, ᱛᱮᱛᱨᱮ 1976, ᱡᱤᱨᱤ ᱦᱤᱨᱤ ᱚᱱᱚᱬᱦᱮ ᱥᱟᱠᱟᱢ 1978, ᱩᱢᱩᱞ 1978, ᱛᱟᱯᱟᱱ ᱫᱟᱜ 1978, ᱡᱟᱝ ᱛᱤᱨᱭᱳ 1979, ᱚᱱᱟ ᱫᱚ ᱠᱷᱚᱵᱚᱨ ᱦᱚᱸ ᱛᱟᱦᱮᱸ ᱠᱟᱱᱟ᱾ ᱱᱚᱝᱠᱟ 10 ᱥᱮᱨᱢᱟ ᱵᱷᱤᱛᱨᱤ ᱛᱮ ᱮᱭᱟᱭ ᱜᱚᱴᱮᱱ ᱱᱟᱣᱟ ᱯᱚᱛᱨᱤᱠᱟ ᱮᱦᱚᱵ ᱮᱱᱟ ᱱᱚᱣᱟ ᱡᱮᱞᱟ ᱠᱷᱚᱱ ᱜᱮ, ᱮᱠᱮᱱ ᱯᱩᱨᱩᱞᱤᱭᱟᱹ ᱠᱷᱚᱱ᱾ ᱟᱨ ᱚᱱᱟ ᱞᱮᱠᱟᱨᱮ ᱦᱟᱸᱰᱮ ᱱᱟᱰᱮ ᱜᱟᱞᱢᱟᱨᱟᱣ ᱛᱟᱦᱮᱸ ᱠᱟᱱᱟ, ᱫᱩᱯᱲᱩᱵ ᱠᱚ, ᱵᱟᱭᱥᱤ ᱠᱚ᱾ ᱛᱚ ᱨᱟᱹᱥᱠᱟᱹ ᱛᱮ ᱚᱸᱰᱮ ᱠᱚ ᱥᱩᱨ ᱥᱮᱴᱮᱨᱚᱜᱼᱟ ᱟᱭᱢᱟ ᱚᱱᱚᱞᱤᱭᱟᱹ, ᱥᱠᱩᱞ ᱨᱮᱱ ᱯᱟᱹᱴᱷᱩᱣᱟᱹ ᱠᱚᱦᱚᱸ, ᱡᱚᱛᱚ ᱦᱚᱲ ᱢᱤᱫᱴᱮᱱ ᱠᱟᱭ ᱥᱟᱨᱚᱫᱟ ᱯᱨᱚᱥᱟᱫᱽ ᱠᱤᱥᱠᱩ ᱪᱮᱫ ᱞᱮᱠᱟ ᱢᱤᱫᱴᱮᱱ ᱟᱭᱟᱜ ᱠᱷᱟᱛᱟᱭ ᱥᱚᱸᱜᱮ ᱠᱟᱜᱼᱟ, ᱡᱟᱦᱟᱸ ᱠᱷᱟᱛᱟ ᱨᱮ ᱥᱮᱨᱮᱧ ᱠᱚ ᱚᱱᱚᱬᱦᱮ ᱚᱞ ᱟᱠᱟᱫ ᱮ ᱜᱟᱢᱪᱷᱟ ᱨᱮ ᱯᱚᱴᱚᱢ ᱠᱟᱛᱮ ᱤᱫᱤᱭᱟ, ᱟᱞᱮ ᱦᱚᱸ ᱚᱱᱟ ᱧᱮᱞ ᱛᱮᱞᱮ, ᱟᱞᱮ ᱦᱚᱸ ᱡᱟᱦᱟᱱᱟᱜ ᱞᱮ ᱠᱷᱟᱛᱟ ᱢᱤᱫᱴᱮᱱ ᱞᱮ ᱥᱚᱸᱜᱮ ᱠᱟᱜᱼᱟ᱾ ᱛᱚ ᱚᱱᱟ ᱵᱤᱫᱟᱹᱞ ᱤᱧ ᱦᱚᱸ ᱢᱤᱫ ᱦᱚᱲ ᱢᱮᱱ ᱜᱟᱱᱚᱜᱼᱟ, ᱤᱧ ᱢᱚᱦᱟᱫᱮᱵ ᱦᱟᱸᱥᱫᱟ, ᱵᱟᱞᱤᱥᱚᱨ ᱥᱚᱨᱮᱱ, ᱨᱟᱢᱢᱳᱦᱚᱱ ᱢᱩᱨᱢᱩ, ᱚᱨᱩᱱ ᱠᱩᱢᱟᱨ ᱥᱚᱨᱮᱱ, ᱦᱚᱨᱤᱯᱚᱫᱚ ᱢᱩᱨᱢᱩ, ᱢᱳᱦᱤᱛ ᱠᱩᱢᱟᱨ ᱵᱮᱥᱨᱟ, ᱠᱚᱞᱮᱱᱫᱨᱚᱱᱟᱛᱷ ᱢᱟᱱᱰᱤ, ᱨᱩᱯᱪᱟᱸᱫᱽ ᱦᱟᱸᱥᱫᱟ, ᱵᱟᱵᱩᱱᱟᱛᱷ ᱦᱟᱸᱥᱫᱟ, ᱪᱚᱱᱫᱨᱚᱱᱟᱛᱷ ᱢᱩᱨᱢᱩ, ᱱᱚᱠᱩᱞ ᱢᱩᱨᱢᱩ, ᱱᱚᱝᱠᱟᱱ ᱟᱭᱢᱟ ᱵᱚᱭᱦᱟ ᱠᱚ, ᱚᱠᱚᱭ ᱫᱚ ᱟᱠᱚ ᱧᱩᱛᱩᱢ ᱛᱮ ᱟᱨ ᱚᱠᱚᱭ ᱫᱚ ᱵᱟᱦᱱᱟ ᱧᱩᱛᱩᱢ ᱛᱮ ᱚᱞᱚᱜ ᱠᱚ ᱫᱷᱩᱨᱟᱹᱣ ᱮᱱᱟ᱾ ᱟᱹᱰᱤ ᱛᱟᱭᱚᱢ ᱫᱟᱨᱟᱢ ᱡᱟᱦᱟᱸᱭ ᱫᱚ ᱚᱱᱠᱟᱱ ᱟᱹᱰᱤ ᱮᱱᱮᱢ ᱠᱚ ᱫᱚᱦᱚ ᱟᱠᱟᱫ, ᱱᱚᱝᱠᱟ ᱠᱚ ᱦᱮᱡ ᱤᱫᱤᱭᱮᱱᱟ ᱱᱚᱜᱼᱚ ᱱᱚᱣᱟ ᱵᱤᱫᱟᱹᱞ ᱨᱮ᱾ ᱟᱪᱪᱷᱟ᱾ ᱟᱨ ᱦᱮᱸ, ᱱᱚᱣᱟ ᱫᱚ ᱦᱮᱸ, ᱠᱟᱠᱩ, ᱞᱟᱹᱭᱫᱟᱹᱧ ᱱᱚᱰᱮ ᱱᱚᱜᱼᱚᱭ ᱡᱮ ᱯᱩᱨᱩᱞᱤᱭᱟᱹ ᱥᱮ ᱵᱟᱸᱠᱩᱲᱟ, ᱦᱚᱸᱜᱼᱚ ᱱᱟ ᱡᱟᱦᱟᱸ ᱴᱚᱴᱷᱟ, ᱢᱟᱱ ᱫᱤᱥᱚᱢ, ᱫᱷᱟᱲ ᱫᱤᱥᱚᱢ, ᱵᱟᱨᱦᱟ ᱫᱤᱥᱚᱢ, ᱥᱟᱸᱛ ᱫᱤᱥᱚᱢ, ᱛᱚ ᱦᱚᱸᱜᱼᱚ ᱱᱟ ᱠᱚᱨᱮ ᱢᱤᱫ ᱡᱟᱭᱜᱟ ᱨᱮᱜᱮ ᱥᱟᱶᱦᱮᱫ ᱪᱟᱨᱪᱟᱣ ᱫᱚ ᱦᱩᱭᱩᱜ ᱠᱟᱱ ᱛᱟᱦᱮᱸᱱ ᱥᱮ ᱵᱮᱥ ᱠᱤᱪᱷᱩ ᱴᱚᱴᱷᱟ, ᱵᱮᱥ ᱠᱤᱪᱷᱩ ᱢᱟᱱᱮ ᱮᱞᱟᱠᱟ ᱨᱮ ᱱᱚᱝᱠᱟ ᱞᱮᱠᱟ ᱥᱟᱶᱦᱮᱫ ᱪᱟᱨᱪᱟᱣ ᱨᱮᱱᱟᱜ ᱡᱟᱦᱟᱸ ᱨᱟᱫᱟ, ᱚᱱᱟ ᱧᱮᱞᱚᱜ ᱠᱟᱱ ᱛᱟᱦᱮᱱᱟ? ᱵᱟᱝ, ᱦᱟᱱᱛᱮ ᱥᱤᱝᱵᱷᱩᱢ, ᱡᱟᱦᱟᱸ ᱵᱚᱱ ᱢᱮᱱᱟ ᱫᱷᱟᱲ ᱫᱟᱢᱯᱟᱲᱟ ᱵᱚᱱ ᱢᱮᱱᱟ, ᱡᱟᱦᱟᱸ ᱫᱚ ᱢᱟᱹᱡᱷᱤ ᱨᱟᱢᱫᱟᱥ ᱴᱩᱰᱩᱣᱟᱜ ᱫᱤᱥᱚᱢ, ᱴᱷᱤᱠ ᱩᱱᱤᱭᱟᱜ ᱫᱤᱥᱚᱢ ᱫᱚ ᱵᱟᱝ, ᱢᱮᱱᱠᱷᱟᱱ ᱩᱱᱤᱭᱟᱜ ᱡᱟᱱᱟᱢ ᱫᱤᱥᱚᱢ᱾ ᱦᱮᱸ, ᱚᱸᱰᱮ ᱫᱚ ᱟᱨᱦᱚᱸ ᱞᱟᱦᱟ ᱠᱷᱚᱱ ᱚᱱᱠᱟ ᱥᱟᱶᱦᱮᱫ ᱨᱮᱭᱟᱜ ᱢᱤᱫᱴᱮᱱ, ᱚᱱᱟ ᱢᱤᱫᱴᱮᱱ ᱴᱚᱴᱷᱟ ᱥᱮ ᱡᱳᱱ ᱵᱚᱱ ᱢᱮᱱ ᱫᱟᱲᱮᱭᱟᱜᱼᱟ, ᱡᱮ ᱚᱱᱟ ᱵᱤᱫᱟᱹᱞ ᱡᱟᱦᱟᱸ ᱫᱚ ᱡᱮ 1894-95 ᱡᱟᱦᱟᱸ ᱜᱮ ᱢᱮᱱᱟ ᱟᱱᱩᱢᱟᱱᱤᱠ, ᱚᱱᱟ ᱵᱤᱫᱟᱹᱞ ᱡᱮ ᱩᱱᱤᱭᱟᱜ ᱠᱷᱮᱨᱣᱟᱞ ᱵᱚᱝᱥᱟ ᱫᱷᱚᱨᱚᱢ ᱯᱩᱛᱷᱤ ᱪᱷᱟᱯᱟ ᱥᱚᱫᱚᱨ ᱞᱮᱫ ᱛᱮ ᱢᱟᱹᱡᱷᱤ ᱨᱟᱢᱫᱟᱥ ᱴᱩᱰᱩ, ᱚᱱᱟ ᱛᱚᱸᱜᱮ ᱜᱮ ᱪᱟᱨᱪᱟ ᱫᱚ ᱛᱟᱦᱮᱸ ᱤᱫᱤᱭᱮᱱᱟ᱾ ᱟᱵᱚ ᱵᱚᱱ ᱵᱟᱰᱟᱭᱟ 1942 ᱨᱮ ᱚᱸᱰᱮ ᱢᱟᱨᱥᱟᱞ ᱢᱮᱱᱛᱮ ᱥᱤᱝᱵᱷᱩᱢ ᱡᱮᱞᱟ ᱠᱷᱚᱱ ᱯᱚᱛᱨᱤᱠᱟ ᱩᱪᱷᱟᱹᱱ ᱮᱱᱟ, ᱡᱟᱦᱟᱸᱭ ᱫᱚᱭ ᱛᱟᱦᱮᱸ ᱠᱟᱱᱟ ᱥᱤᱦᱚᱨᱤ ᱢᱩᱨᱢᱩ, ᱟᱥᱚᱞ ᱧᱩᱛᱩᱢ ᱫᱚ ᱪᱟᱹᱢᱯᱟᱹᱭ, ᱚᱱᱟ ᱵᱤᱫᱟᱹᱞ ᱨᱮᱱ ᱜᱨᱮᱡᱩᱭᱮᱴ᱾ ᱱᱩᱠᱩ ᱨᱟᱡᱽᱫᱚᱦᱚ ᱯᱨᱚᱯᱷᱮᱥᱚᱨ ᱠᱮ ᱥᱤ ᱴᱩᱰᱩ ᱛᱟᱠᱚ ᱟᱛᱳ, ᱚᱱᱟ ᱚᱱᱠᱟᱱ ᱢᱤᱫᱴᱮᱱ ᱟᱠᱷᱲᱟ ᱛᱟᱦᱮᱸ ᱠᱟᱱᱟ ᱡᱮ ᱪᱟᱨᱪᱟ ᱨᱮᱭᱟᱜ ᱚᱱᱟ ᱮᱞᱟᱠᱟ ᱨᱮ᱾ ᱟᱫᱚ ᱡᱚᱛᱚ ᱠᱚ ᱧᱟᱯᱟᱢᱟ, ᱚᱱᱟ ᱵᱤᱫᱟᱹᱞ ᱠᱚ ᱚᱞᱟ, ᱟᱭᱢᱟ ᱚᱞᱚᱜ ᱠᱚ ᱚᱱᱟ ᱵᱤᱫᱟᱹᱞ ᱠᱚ ᱛᱟᱦᱮᱸ ᱠᱟᱱᱟ, ᱥᱮᱨᱮᱧ ᱠᱚ, ᱚᱱᱚᱬᱦᱮ ᱠᱚ ᱠᱚ ᱚᱞᱟ, ᱠᱷᱚᱵᱚᱨ ᱠᱚ ᱚᱞᱟ᱾ ᱱᱚᱣᱟ ᱩᱱ ᱠᱷᱚᱱ ᱚᱱᱟ ᱢᱤᱫᱴᱮᱱ, ᱥᱟᱶᱛᱮ ᱛᱤᱨᱭᱳ, ᱵᱟᱱᱟᱢ, ᱫᱷᱟᱲ ᱫᱤᱥᱚᱢ ᱢᱮᱱ ᱞᱮᱠᱷᱟᱱ ᱜᱮ ᱮᱱᱮᱡ ᱥᱮᱨᱮᱧ ᱫᱤᱥᱚᱢ, ᱱᱚᱝᱠᱟᱱᱟᱜ ᱢᱤᱫᱴᱮᱱ ᱛᱟᱦᱮᱸ ᱠᱟᱱᱟ ᱜᱟᱭᱟᱱ ᱨᱮᱭᱟᱜ ᱫᱤᱥᱚᱢ᱾ ᱚᱸᱰᱮ ᱵᱷᱟᱜᱮ ᱪᱚᱨᱪᱟ ᱦᱩᱭ ᱞᱮᱱᱟ, ᱮᱠᱫᱚᱢ ᱡᱟᱢᱥᱮᱫᱽᱯᱩᱨ ᱦᱟᱹᱵᱤᱡ ᱚᱱᱟ ᱪᱟᱨᱪᱟ ᱫᱚ ᱛᱟᱦᱮᱸ ᱠᱟᱱᱟ᱾ ᱱᱩᱠᱩ ᱵᱚᱱ ᱧᱮᱞᱮᱫ ᱠᱚ, ᱛᱮᱦᱮᱧ ᱚᱱᱟ ᱵᱤᱫᱟᱹᱞ ᱚᱸᱰᱮ ᱦᱚᱸ ᱱᱚᱝᱠᱟ ᱟᱹᱰᱤ ᱢᱟᱨᱟᱝ ᱢᱤᱫᱴᱮᱱ ᱥᱟᱶᱦᱮᱫ ᱞᱟᱲᱟᱣᱱᱟ ᱛᱟᱦᱮᱸ ᱠᱟᱱᱟ ᱥᱤᱝᱵᱷᱩᱢ ᱡᱮᱞᱟ᱾ ᱚᱱᱟ ᱟᱹᱰᱤ ᱢᱟᱨᱟᱝ ᱱᱟᱜᱟᱢ, ᱯᱩᱨᱩᱞᱤᱭᱟᱹ ᱡᱮᱞᱟ ᱪᱮᱫ ᱞᱮᱠᱟ ᱵᱚᱱ ᱞᱟᱹᱭᱫᱟ, ᱢᱟᱱᱵᱷᱩᱢ ᱡᱮᱞᱟ, ᱵᱟᱸᱠᱩᱲᱟ ᱡᱮᱞᱟ ᱪᱮᱫ ᱞᱮᱠᱟ ᱵᱚᱱ ᱞᱟᱹᱭᱫᱟ, ᱥᱤᱝᱵᱷᱩᱢ ᱡᱮᱞᱟ ᱨᱮᱭᱟᱜ ᱥᱟᱶᱦᱮᱫ ᱨᱮᱭᱟᱜ ᱱᱟᱜᱟᱢ ᱦᱚᱸ ᱟᱹᱰᱤ ᱢᱟᱨᱟᱝᱟ᱾ ᱚᱸᱰᱮ ᱦᱚᱸ ᱛᱟᱦᱮᱸ ᱠᱟᱱᱟ᱾ ᱛᱚ ᱩᱱᱠᱩ ᱥᱟᱶ ᱫᱚ ᱟᱞᱮ ᱢᱤᱫ ᱛᱚ ᱩᱱᱠᱩ ᱫᱚ ᱵᱤᱦᱟᱨ ᱠᱚ ᱛᱟᱦᱮᱸᱭᱮᱱᱟ, ᱟᱞᱮ ᱫᱚᱞᱮ ᱯᱚᱪᱷᱤᱢ ᱵᱟᱝᱞᱟᱭᱮᱱᱟ᱾ ᱟᱨ ᱡᱟᱸᱜᱮ ᱫᱚ ᱛᱟᱦᱮᱸ ᱠᱟᱱᱟ ᱚᱱᱟ ᱵᱩᱨᱩ ᱫᱚᱠᱷᱤᱱ ᱥᱮᱱ ᱪᱟᱞᱟᱜ ᱫᱚ ᱜᱟᱞᱩᱰᱤ, ᱜᱷᱟᱴᱥᱤᱞᱟᱹ, ᱢᱟᱱᱮ ᱫᱩᱣᱟᱹᱨ ᱥᱤᱱᱤ, ᱮᱢᱟᱱ ᱥᱤᱱᱤ, ᱡᱟᱦᱟᱸ ᱵᱩᱨᱩ ᱥᱤᱱᱤ, ᱚᱱᱛᱮ ᱫᱚ ᱵᱟᱝ ᱛᱟᱦᱮᱸ ᱠᱟᱱ ᱛᱟᱞᱮᱭᱟ ᱚᱱᱠᱟ ᱞᱮᱠᱟ ᱵᱷᱟᱜᱮ ᱡᱳᱜᱟᱡᱳᱜᱽ᱾ ᱟᱨ ᱨᱚᱲ ᱞᱟᱸᱫᱟ, ᱮᱱᱮᱡ ᱥᱮᱨᱮᱧ ᱦᱚᱸ, ᱡᱟᱦᱟᱸ ᱟᱹᱨᱤᱪᱟᱹᱞᱤ ᱦᱚᱸ ᱵᱟᱸᱠᱩᱲᱟ ᱟᱨ ᱯᱩᱨᱩᱞᱤᱭᱟᱹ ᱨᱮ ᱡᱟᱦᱟᱸ ᱢᱤᱫ ᱦᱮᱱᱟᱜᱼᱟ, ᱢᱤᱫ ᱞᱮᱠᱟᱱᱟᱜ ᱢᱮᱱᱟᱜᱼᱟ, ᱫᱷᱟᱲ ᱫᱤᱥᱚᱢ, ᱫᱟᱢᱯᱟᱲᱟ, ᱥᱤᱝᱵᱷᱩᱢ, ᱚᱱᱛᱮᱱᱟᱜ ᱫᱚ ᱟᱪᱟᱨ ᱠᱚ, ᱵᱮᱣᱦᱟᱨ ᱠᱚ, ᱟᱹᱨᱤᱪᱟᱹᱞᱤ ᱠᱚ ᱱᱟᱥᱮᱱᱟᱜ ᱡᱩᱫᱟᱹ ᱜᱮᱭᱟ᱾ ᱡᱟᱦᱟᱸ ᱦᱚᱛᱮᱡ ᱛᱮᱜᱮ ᱦᱩᱭᱩᱜ, ᱚᱱᱛᱮ ᱫᱚ ᱢᱟᱱᱵᱷᱩᱢ ᱨᱮᱱ ᱠᱚᱫᱚ ᱥᱮ ᱯᱩᱨᱩᱞᱤᱭᱟᱹ ᱡᱮᱞᱟ ᱨᱮᱱ ᱠᱚᱫᱚ ᱚᱱᱛᱮ ᱫᱚ ᱩᱱᱟᱹᱜ ᱵᱟᱝ ᱠᱚ ᱥᱮᱞᱮᱫ ᱟᱠᱟᱱᱟ᱾ ᱛᱚ ᱵᱟᱸᱠᱩᱲᱟ ᱟᱨ ᱯᱩᱨᱩᱞᱤᱭᱟᱹ ᱫᱚ ᱟᱹᱰᱤ ᱛᱮᱫ ᱜᱮ ᱱᱚᱣᱟ ᱥᱟᱹᱜᱟᱹᱭ ᱛᱚᱸᱜᱮ ᱤᱫᱤ ᱠᱟᱱᱟ᱾ ᱟᱪᱪᱷᱟ, ᱟᱨ ᱠᱟᱠᱩ, ᱦᱚᱸᱜᱼᱚᱭ ᱡᱮ ᱱᱚᱣᱟ ᱡᱟᱦᱟᱸ ᱱᱚᱣᱟ ᱜᱟᱹᱞᱩᱰᱤ ᱦᱟᱱᱟ ᱯᱟᱦᱴᱟ, ᱜᱷᱟᱴᱥᱤᱞᱟᱹ ᱯᱟᱦᱴᱟ, ᱡᱟᱦᱟᱸ ᱥᱟᱶᱦᱮᱫ ᱪᱟᱨᱪᱟᱣᱮᱫ ᱛᱟᱦᱮᱱ ᱠᱚ, ᱚᱱᱛᱮ ᱠᱷᱚᱱᱟᱜ ᱪᱮᱫ ᱪᱮᱫ ᱯᱟᱛᱷᱟᱢ ᱠᱚ ᱩᱪᱷᱟᱹᱱᱮᱫ ᱛᱟᱦᱮᱱᱟ? ᱢᱟᱨᱥᱟᱞ ᱛᱚ ᱛᱟᱦᱮᱸ ᱠᱟᱱ ᱜᱮᱭᱟ 1941-42᱾ ᱟᱥᱚᱞᱮ ᱢᱟᱨᱥᱟᱞ ᱫᱚ, ᱦᱮᱸ, ᱟᱥᱚᱞᱮ ᱢᱟᱨᱥᱟᱞ ᱫᱚ 41 ᱫᱚ ᱩᱱ ᱫᱚ ᱴᱷᱤᱠ ᱵᱟᱝ ᱪᱷᱟᱯᱟ ᱥᱚᱫᱚᱨ ᱟᱠᱟᱱᱟ᱾ ᱚᱱᱟ ᱫᱚ ᱛᱤ ᱛᱤ ᱚᱞ ᱛᱮ ᱵᱤᱞᱦᱟᱹᱣ᱾ ᱡᱩᱫᱤ ᱵᱚᱱ ᱞᱮᱠᱷᱟᱭᱟ ᱡᱮ ᱪᱷᱟᱯᱟ ᱥᱚᱫᱚᱨ, ᱛᱟᱦᱚᱞᱮ ᱠᱷᱟᱱ ᱫᱚ 42 ᱜᱮ ᱞᱮᱠᱷᱟᱜᱼᱟ ᱢᱟᱨᱥᱟᱞ᱾ ᱛᱚ ᱚᱱᱟ ᱛᱟᱭᱱᱚᱢ ᱫᱚ ᱱᱚᱛᱮ ᱥᱚᱢᱵᱷᱚᱵᱚᱛᱚ 1955-56 ᱥᱮᱱ ᱯᱨᱚᱯᱷᱮᱥᱚᱨ ᱫᱤᱜᱚᱢᱵᱚᱨ ᱦᱟᱸᱥᱫᱟ ᱥᱟᱯᱲᱟᱣ ᱛᱮ ᱛᱟᱦᱮᱸ ᱠᱟᱱᱟ ᱚᱸᱰᱮ ᱦᱚᱸ ᱚᱱᱠᱟᱱ ᱥᱟᱶᱦᱮᱫ ᱥᱟᱠᱟᱢ᱾ ᱛᱚ ᱚᱱᱟ ᱥᱟᱶᱦᱮᱫ ᱥᱟᱠᱟᱢ ᱠᱷᱚᱱ ᱦᱚᱸ ᱰᱷᱮᱨ ᱫᱚ ᱩᱱᱠᱩ ᱫᱚ ᱥᱮᱨᱮᱧ ᱠᱚ ᱚᱞ ᱟᱠᱟᱫᱟ, ᱜᱟᱭᱟᱱ ᱠᱚ ᱚᱞ ᱟᱠᱟᱫᱟ᱾ ᱚᱱᱟ ᱠᱚ ᱛᱟᱦᱮᱸ ᱠᱟᱱᱟ᱾ ᱱᱤᱛᱚᱜ ᱚᱱᱟ ᱠᱚᱫᱚ ᱤᱧᱟᱹᱜ ᱫᱤᱥᱟᱹ ᱴᱷᱤᱠ ᱵᱟᱹᱱᱩᱜᱼᱟ᱾ ᱛᱚᱵᱮ ᱱᱩᱭ ᱢᱟᱹᱡᱷᱤᱨᱟᱢ ᱢᱩᱨᱢᱩ ᱪᱮ ᱪᱤᱞᱤ ᱦᱩᱭᱩᱜ ᱫᱚ, ᱩᱱᱤᱭᱟᱜ ᱛᱚ ᱜᱟᱢᱟᱢ ᱠᱚᱦᱚᱸ ᱦᱮᱱᱟᱜᱼᱟ, ᱦᱤᱫᱤᱡ ᱢᱟ ᱱᱚᱝᱠᱟ ᱟᱭᱢᱟ ᱢᱮᱱᱟᱜᱼᱟ᱾ ᱚᱱᱟ ᱵᱤᱫᱟᱹᱞ ᱟᱹᱰᱤ ᱥᱟᱸᱜᱮ ᱚᱱᱚᱞᱤᱭᱟᱹ ᱚᱱᱛᱮ ᱨᱮᱠᱚ ᱛᱟᱦᱮᱸ ᱠᱟᱱᱟ, ᱱᱤᱛᱚᱜ ᱩᱱᱟᱹᱜ ᱫᱤᱥᱟᱹ ᱵᱟᱹᱱᱩᱜ ᱛᱤᱧᱟᱹ᱾ ᱛᱚ ᱩᱱᱠᱩᱣᱟᱜ ᱯᱩᱛᱷᱤ ᱦᱤᱫᱤᱡ ᱫᱚ ᱢᱟᱹᱡᱷᱤᱨᱟᱢ ᱥᱚᱨᱮᱱ᱾ ᱦᱮᱸ, ᱟᱪᱪᱷᱟ, ᱟᱪᱪᱷᱟ᱾ ᱟᱨ ᱚᱱᱛᱮ ᱠᱷᱚᱱ ᱚᱱᱟ ᱥᱮᱨᱮᱧ ᱫᱚ ᱜᱩᱨᱞᱟᱹᱣ ᱦᱮᱡ ᱮᱱᱟ, ᱱᱚᱜᱼᱚᱭ ᱡᱟᱦᱟᱸᱭ ᱯᱚᱧᱪᱟᱱᱚᱱ ᱢᱟᱨᱰᱤ, ᱯᱚᱧᱪᱟᱱᱚᱱ ᱢᱟᱨᱰᱤ ᱜᱮ ᱯᱟᱥᱮᱡ ᱠᱷᱟᱱ ᱠᱚᱭᱮᱞ ᱯᱚᱧᱪᱟᱱᱚᱱ ᱠᱚ ᱢᱮᱛᱟᱭ᱾ ᱠᱚᱭᱮᱞ ᱯᱚᱧᱪᱟᱱᱚᱱ ᱢᱟᱨᱰᱤ᱾ ᱚᱱᱮ ᱡᱟᱦᱟᱸ ᱥᱮᱨᱮᱧ, ᱚᱱᱮ ᱡᱮ ᱥᱮᱨᱮᱧ ᱤᱛᱟᱹ, ᱥᱮᱨᱮᱧ ᱚᱱᱛᱮ ᱠᱷᱚᱱ ᱡᱟᱦᱟᱸ ᱦᱮᱡ ᱮᱱᱟ, ᱚᱱᱟ ᱱᱚᱛᱮ ᱨᱟᱣᱟᱣ ᱮᱱᱟ᱾ ᱛᱟᱠ ᱫᱚ ᱦᱟᱱᱛᱮ ᱢᱮᱫᱽᱱᱤᱯᱩᱨ ᱫᱚ ᱥᱟᱺᱜᱤᱧ ᱜᱮ ᱛᱟᱦᱮᱸ ᱠᱟᱱ ᱨᱮᱦᱚᱸ, ᱠᱟᱢᱟᱨᱵᱟᱸᱫᱤ, ᱵᱮᱞᱯᱟᱦᱟᱲᱤ ᱚᱱᱛᱮ ᱡᱳᱜᱟᱡᱳᱜᱽ ᱴᱷᱤᱠ ᱵᱟᱝ ᱛᱟᱦᱮᱸ ᱠᱟᱱ ᱨᱮᱦᱚᱸ, ᱮᱱᱦᱚᱸ ᱚᱸᱰᱮ ᱡᱟᱦᱟᱸ ᱟᱹᱫᱤᱵᱟᱹᱥᱤ ᱢᱚᱦᱟᱥᱚᱵᱷᱟ ᱨᱮᱭᱟᱜ ᱟᱲᱟᱝ ᱡᱟᱦᱟᱸ ᱛᱟᱨᱠᱚᱭᱮᱱᱟ, ᱡᱮ ᱱᱚᱣᱟ ᱠᱚᱨᱮᱱ ᱠᱚ 1948 ᱨᱮ ᱠᱟᱢᱟᱨᱵᱟᱸᱫᱤ ᱨᱮ ᱡᱟᱦᱟᱸ ᱢᱟᱨᱟᱝ ᱟᱹᱫᱤᱵᱟᱹᱥᱤ ᱢᱚᱦᱟᱥᱚᱵᱷᱟ ᱦᱩᱭ ᱞᱮᱱ, ᱱᱚᱣᱟ ᱢᱟᱱ ᱫᱤᱥᱚᱢ ᱠᱷᱚᱱ ᱚᱠᱟᱨᱮ ᱵᱚᱨᱚ, ᱵᱟᱱᱫᱣᱟᱱ, ᱡᱟᱢᱛᱩᱲᱟᱹ ᱠᱚᱨᱮᱱ ᱠᱚ ᱛᱟᱲᱟᱢ ᱛᱮᱠᱚ ᱥᱮᱱ ᱞᱮᱱᱟ ᱠᱟᱢᱟᱨᱵᱟᱸᱫᱤ, ᱟᱨ ᱚᱸᱰᱮᱱᱟᱜ ᱚᱱᱟ ᱟᱹᱫᱤᱵᱟᱹᱥᱤ ᱢᱚᱦᱟᱥᱚᱵᱷᱟ ᱨᱮᱭᱟᱜ ᱜᱟᱞᱢᱟᱨᱟᱣ᱾ ᱟᱨ ᱞᱟᱹᱭ ᱠᱚ, ᱚᱱᱟ ᱵᱤᱫᱟᱹᱞ ᱛᱚ ᱡᱚᱢ ᱧᱩ ᱨᱮᱭᱟᱜ ᱢᱤᱫᱴᱮᱱ ᱵᱚᱱᱫᱮᱡ ᱛᱟᱦᱮᱱ ᱠᱟᱱ ᱛᱟᱦᱮᱱᱟ᱾ ᱫᱤᱥᱚᱢ ᱦᱚᱲ ᱡᱟᱦᱟᱸᱭ ᱠᱚ ᱦᱤᱡᱩᱜᱼᱟ ᱵᱟᱸᱠᱩᱲᱟ ᱡᱮᱞᱟ ᱨᱮᱫᱚ, ᱩᱱᱠᱩ ᱞᱟᱹᱜᱤᱫ ᱛᱮ ᱥᱟᱦᱟᱱ ᱠᱚ ᱫᱚᱦᱚ ᱠᱟᱜᱼᱟ, ᱚᱠᱟ ᱴᱷᱮᱱ ᱫᱚ ᱥᱟᱠᱟᱢ ᱠᱚ ᱫᱚᱦᱚ ᱠᱟᱜᱼᱟ᱾ ᱪᱟᱣᱞᱮ ᱠᱚᱫᱚ ᱟᱯᱟᱱ ᱟᱹᱯᱤᱱ ᱪᱟᱣᱞᱮ ᱠᱚ, ᱡᱟᱦᱟᱸᱭ ᱫᱟᱹᱞ ᱡᱟᱦᱟᱱᱟᱜ ᱟᱹᱜᱩ ᱛᱚᱨᱟ ᱟᱠᱟᱫᱟᱭ, ᱚᱱᱟ ᱫᱚᱠᱚ ᱜᱷᱮᱸᱴ ᱟᱹᱜᱩᱭᱟ᱾ ᱢᱮᱱᱠᱷᱟᱱ ᱩᱱᱠᱩ ᱫᱚ ᱢᱤᱫᱴᱮᱱ ᱠᱟᱛᱮ ᱦᱩᱰᱤᱧ ᱦᱩᱰᱤᱧ ᱴᱩᱠᱩᱡ ᱮᱢᱟ ᱠᱚ ᱦᱩᱭᱩᱜᱼᱟ, ᱦᱟᱥᱟ ᱨᱮᱭᱟᱜ ᱴᱩᱠᱩᱡ, ᱟᱨ ᱢᱟᱱᱮ ᱴᱩᱢᱟᱹᱝ, ᱟᱨ ᱚᱱᱟ ᱥᱟᱦᱟᱱ ᱟᱠᱚ ᱠᱚ ᱤᱥᱤᱱᱟᱠᱚ ᱟᱨ ᱡᱚᱢ ᱡᱚᱝ ᱠᱚ ᱟᱯᱟᱱ ᱟᱹᱯᱤᱱ᱾ ᱛᱚ ᱠᱟᱢᱟᱨᱵᱟᱸᱫᱤ ᱨᱮ ᱡᱚᱠᱷᱚᱱ ᱠᱚ ᱪᱮᱫ ᱜᱟᱞᱢᱟᱨᱟᱣ ᱦᱩᱭᱱᱟ ᱵᱟᱝ ᱦᱩᱭᱱᱟ, ᱚᱱᱟ ᱫᱚ ᱦᱚᱲᱟᱜ ᱫᱤᱥᱟᱹ ᱵᱟᱹᱱᱩᱜᱼᱟ᱾ ᱠᱷᱟᱹᱞᱤ ᱥᱮᱨᱮᱧ ᱠᱚ ᱟᱸᱡᱚᱢ ᱟᱹᱜᱩ ᱠᱮᱫᱟ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱱᱚᱜᱼᱚ ᱱᱟ ᱫᱮᱵᱚᱱ ᱛᱤᱸᱜᱩᱱ ᱟᱹᱫᱤᱵᱟᱹᱥᱤ ᱵᱤᱨ, ᱚᱸᱰᱮ ᱠᱚ ᱛᱟᱞᱟ ᱧᱤᱫᱟᱹ 2ᱴᱟ ᱥᱮᱱ ᱚᱸᱰᱮ ᱠᱷᱚᱱ ᱠᱚ ᱚᱰᱚᱝ ᱮᱱᱟ ᱠᱚ, ᱛᱟᱲᱟᱢ ᱛᱮᱠᱚ ᱦᱤᱡᱩᱜ ᱠᱟᱱᱟ, ᱢᱤᱫ ᱧᱤᱫᱟᱹ ᱠᱚ ᱥᱮᱨᱮᱧ ᱮᱫᱟ, ᱛᱟᱲᱟᱢ ᱟᱠᱚ ᱟᱨ ᱠᱚ ᱥᱮᱨᱮᱧᱟ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱧᱮᱞ ᱮᱱᱟ ᱥᱤᱢ ᱨᱟᱜ ᱛᱮᱫᱚ ᱮᱠᱫᱚᱢ ᱠᱩᱭᱞᱟᱹ ᱯᱟᱞ ᱠᱚ ᱥᱮᱴᱮᱨᱮᱱᱟ, ᱱᱚᱝᱠᱟ ᱠᱚ ᱞᱟᱹᱭᱟ᱾ ᱱᱚᱜᱼᱚᱭ ᱡᱮ ᱠᱚᱭᱮᱞ ᱯᱚᱧᱪᱟᱱᱚᱱ ᱚᱱᱛᱮ ᱠᱷᱚᱱ ᱥᱮᱨᱮᱧ ᱦᱮᱡ ᱮᱱᱟ ᱟᱨ ᱢᱟᱨᱟᱝ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩᱣᱟᱜ ᱫᱮᱵᱚᱱ ᱛᱤᱸᱜᱩᱱ ᱟᱹᱫᱤᱵᱟᱹᱥᱤ ᱵᱤᱨ, ᱱᱚᱣᱟ ᱫᱚ ᱱᱚᱰᱮ ᱠᱷᱟᱹᱞᱤ ᱠᱚ ᱥᱮᱨᱮᱧᱟ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱦᱚᱸ ᱚᱱᱮᱭ ᱢᱮᱱᱮᱫ ᱛᱟᱦᱮᱸᱫ ᱡᱮ ᱚᱱᱮᱧ ᱟᱸᱡᱚᱢᱟ ᱟᱹᱦᱟᱹ ᱜᱤᱧ ᱥᱮᱨᱮᱧᱟ, ᱡᱟᱦᱟᱸ ᱛᱤᱱ ᱨᱮᱜᱤᱧ ᱫᱤᱥᱟᱹᱭᱟ ᱩᱱᱜᱤᱧ ᱥᱮᱨᱮᱧᱟ᱾ ᱟᱥᱚᱞᱮ ᱵᱟᱹᱵᱩ, ᱱᱚᱝᱠᱟᱱ ᱢᱤᱫᱴᱮᱱ ᱫᱤᱱ ᱛᱟᱦᱮᱸ ᱠᱟᱱᱟ, ᱥᱮᱨᱮᱧ ᱩᱱᱫᱚ ᱠᱟᱹᱢᱤ ᱡᱚᱝ ᱦᱚᱲ ᱦᱚᱸᱠᱚ ᱥᱮᱨᱮᱧᱟ, ᱠᱟᱹᱢᱤ ᱦᱟᱥᱟ ᱠᱟᱹᱢᱤ ᱦᱚᱲ ᱦᱚᱸ ᱫᱟᱨᱮ ᱵᱩᱴᱟᱹ ᱨᱮ ᱠᱟᱹᱴᱤᱡ ᱡᱤᱨᱟᱹᱜ ᱠᱚ, ᱩᱱᱠᱩ ᱠᱚ ᱥᱮᱨᱮᱧᱟ᱾ ᱯᱟᱛᱟ ᱧᱮᱞ ᱠᱚ ᱪᱟᱞᱟᱜ ᱠᱟᱱᱟ, ᱦᱚᱨ ᱦᱚᱨ ᱛᱮᱠᱚ ᱥᱮᱨᱮᱧᱟ᱾ ᱠᱟᱹᱢᱤ ᱛᱩᱞᱩᱡ ᱡᱟᱦᱟᱸᱭ ᱜᱮ ᱮᱥᱠᱟᱨ ᱜᱮ ᱢᱮᱱᱟᱭ, ᱜᱩᱯᱤ ᱴᱟᱺᱰᱤ ᱨᱮᱦᱚᱸ ᱠᱚ ᱥᱮᱨᱮᱧᱟ᱾ ᱚᱱᱟ ᱨᱮᱱᱟᱜ ᱥᱮᱨᱮᱧ ᱫᱚ ᱛᱟᱦᱮᱸ ᱠᱟᱱᱟ, ᱟᱫᱚ ᱡᱟᱦᱟᱸᱭ ᱜᱮ ᱱᱟᱣᱟᱭ ᱟᱸᱡᱚᱢ ᱠᱮᱫᱟ, ᱚᱱᱟᱭ ᱥᱮᱨᱮᱧᱟ᱾ ᱟᱨ ᱡᱟᱦᱟᱸᱭ ᱵᱟᱲᱟᱭ, ᱟᱡ ᱠᱩᱥᱤᱭ ᱥᱮᱨᱮᱧᱟ᱾ ᱱᱚᱝᱠᱟ ᱠᱟᱛᱮ ᱜᱩᱨᱞᱟᱹᱣ ᱦᱮᱡ ᱮᱱᱟ᱾ ᱱᱚᱜᱼᱚ ᱱᱟ ᱡᱮ ᱛᱟᱭᱚᱢ ᱛᱮ ᱟᱵᱚᱨᱮᱱ ᱠᱚᱵᱤᱭᱟᱜ ᱥᱮᱨᱮᱧ ᱠᱚ, ᱯᱟᱹᱨᱥᱤ ᱯᱚᱦᱟ ᱫᱮᱵᱚᱱ ᱡᱚᱛᱚᱱ ᱦᱟᱨᱟᱭ, ᱱᱚᱜᱼᱚᱭ ᱡᱮ ᱠᱟᱛᱷᱟ ᱠᱚ ᱦᱮᱡ ᱮᱱᱟ, ᱱᱚᱝᱠᱟ ᱠᱟᱛᱮ ᱢᱤᱫᱴᱮᱱ ᱱᱚᱝᱠᱟ ᱨᱟᱣᱟᱣ ᱮᱱᱟ ᱥᱮᱨᱮᱧ ᱟᱨ ᱥᱮᱨᱮᱧ, ᱡᱮ ᱯᱟᱹᱨᱥᱤ ᱯᱚᱦᱟ ᱛᱚᱞ ᱱᱟᱹᱲᱤ ᱵᱚᱱ ᱨᱟᱲᱟᱭ, ᱯᱟᱹᱨᱥᱤ ᱯᱚᱦᱟ ᱫᱮᱵᱚᱱ ᱡᱚᱛᱚᱱ ᱦᱟᱨᱟᱭ, ᱯᱟᱹᱨᱥᱤ ᱡᱩᱜᱤ ᱡᱤᱣᱤ ᱡᱩᱫᱤ ᱪᱟᱞᱟᱜ, ᱮᱱᱛᱮ ᱨᱮᱦᱚᱸ ᱵᱟᱝ ᱵᱟᱝ ᱛᱮᱜᱮ ᱵᱚᱱ ᱟᱞᱟᱜ᱾ ᱟᱨ ᱚᱱᱮ ᱨᱮᱸᱜᱮᱡ ᱨᱮ ᱛᱮᱛᱟᱝ ᱨᱮ ᱱᱚᱣᱟ ᱢᱟᱛᱚ ᱦᱮᱱᱟᱜ ᱜᱮᱭᱟ, ᱜᱚᱴᱟ ᱴᱟᱺᱰᱤ ᱠᱚ ᱥᱮᱨᱮᱧᱟ᱾ ᱱᱚᱝᱠᱟᱱᱟᱜ ᱢᱤᱫᱴᱮᱱ ᱤᱭᱟᱹ ᱜᱮ ᱛᱮᱭᱟᱨ ᱞᱮᱱᱟ, ᱯᱚᱨᱤᱵᱮᱥ ᱜᱮ ᱛᱮᱭᱟᱨ ᱞᱮᱱᱟ᱾ ᱟᱨ ᱱᱚᱣᱟ ᱥᱟᱶᱛᱮ ᱛᱚ ᱱᱩᱠᱩ ᱟᱵᱚᱨᱮᱱ ᱚᱱᱛᱮ ᱠᱷᱚᱱ ᱨᱩᱯᱪᱟᱸᱫᱽ ᱦᱮᱢᱵᱨᱚᱢ ᱟᱵᱟᱨ ᱠᱟᱛᱷᱟ ᱵᱟᱰᱚᱦᱤ, ᱛᱟᱠ ᱫᱚ ᱱᱟᱦᱟᱜ ᱱᱚᱛᱮ ᱯᱩᱨᱩᱞᱤᱭᱟᱹ ᱨᱮ ᱯᱳᱥᱴᱤᱝ ᱦᱩᱭ ᱠᱟᱱ ᱛᱟᱭᱟ 70 ᱫᱚᱥᱚᱠ᱾ ᱱᱚᱰᱮᱭ ᱦᱮᱡ ᱟᱠᱟᱱᱟ, ᱡᱮ ᱯᱩᱨᱩᱞᱤᱭᱟᱹ ᱡᱮᱞᱟ ᱨᱮ ᱥᱩᱥᱟᱹᱨ ᱜᱟᱶᱛᱟ, ᱢᱤᱫᱴᱮᱱ ᱜᱟᱶᱛᱟ ᱵᱮᱨᱮᱫ ᱮᱱᱟ᱾ ᱚᱱᱟ ᱜᱟᱶᱛᱟ ᱠᱷᱚᱱ ᱛᱟ ᱥᱩᱥᱟᱹᱨ ᱰᱟᱦᱟᱨ ᱮ ᱮᱦᱚᱵ ᱮᱱᱟ᱾ ᱛᱟᱭ ᱨᱩᱯᱪᱟᱸᱫᱽ ᱦᱮᱢᱵᱨᱚᱢ ᱚᱱᱟ ᱨᱮᱱ ᱢᱤᱫ ᱦᱚᱲ ᱪᱟᱪᱟᱞᱟᱣᱤᱡ᱾ ᱱᱚᱝᱠᱟ ᱠᱟᱛᱮᱫ ᱟᱵᱚᱨᱮᱱ ᱜᱩᱦᱤᱨᱟᱢ ᱦᱮᱢᱵᱨᱚᱢ ᱨᱩᱥᱤᱠᱟ ᱱᱚᱰᱮ ᱜᱮ ᱦᱤᱡᱩᱜᱼᱟ, ᱡᱚᱥᱚ ᱥᱟᱶᱛᱟᱞ ᱡᱚᱞᱮᱥᱚᱨ ᱥᱚᱨᱮᱱ, ᱩᱱᱤ ᱦᱚᱸ ᱜᱷᱟᱹᱲᱤ ᱜᱷᱟᱹᱲᱤ ᱱᱚᱰᱮ ᱦᱤᱡᱩᱜᱼᱟ᱾ ᱱᱚᱝᱠᱟ ᱢᱤᱫᱴᱮᱱ ᱥᱟᱹᱜᱟᱹᱭ ᱛᱚᱞᱮᱱᱟ᱾ ᱯᱩᱨᱟᱹ ᱢᱮᱫᱤᱱᱤᱯᱩᱨ ᱫᱚ ᱥᱟᱺᱜᱤᱧ ᱮᱱᱟ, ᱢᱮᱱᱠᱷᱟᱱ ᱵᱟᱸᱠᱩᱲᱟ ᱟᱨ ᱯᱩᱨᱩᱞᱤᱭᱟᱹ ᱫᱚ ᱚᱸᱰᱮ ᱟᱨ ᱱᱚᱰᱮ ᱠᱚ ᱧᱟᱯᱟᱢ ᱠᱟᱱ, ᱱᱚᱝᱠᱟ ᱠᱟᱛᱮᱫ ᱢᱤᱫᱴᱮᱱ ᱞᱟᱲᱟᱣᱱᱟ ᱛᱮᱭᱟᱨ ᱞᱮᱱᱟ᱾ ᱟᱪᱪᱷᱟ᱾ ᱦᱮᱸ, ᱦᱚᱯᱚᱱ ᱵᱟ, ᱱᱚᱰᱮ ᱢᱤᱫᱴᱟᱝ ᱠᱩᱠᱞᱤᱧ ᱫᱚᱦᱚᱭᱟ, ᱡᱮ ᱦᱚᱸᱜᱼᱚᱭ ᱡᱮ ᱢᱤᱫᱴᱟᱝ ᱯᱩᱨᱩᱞᱤᱭᱟᱹ ᱨᱮᱱᱟᱜ 70 ᱫᱚᱥᱚᱠ ᱨᱮ ᱦᱚᱸᱜᱼᱚᱭ ᱢᱤᱫᱴᱟᱝ ᱯᱟᱛᱷᱟᱢ ᱞᱟᱹᱭ ᱢᱮ ᱥᱮ ᱚᱱᱚᱞᱤᱭᱟᱹ ᱠᱚᱣᱟᱜ ᱱᱚᱣᱟ ᱩᱫᱽᱜᱟᱹᱣ ᱞᱟᱹᱭ ᱢᱮ, ᱱᱚᱣᱟ ᱨᱮᱱᱟᱜ ᱡᱳᱥ ᱥᱮ ᱢᱚᱱᱮ ᱫᱟᱲᱮ ᱫᱚ ᱚᱠᱟ ᱠᱷᱚᱱ ᱠᱚ ᱧᱟᱢ ᱞᱮᱫᱟ? ᱥᱟᱹᱫᱷᱩ ᱨᱟᱢᱪᱟᱸᱫᱽ ᱢᱩᱨᱢᱩᱣᱟᱜ ᱚᱱᱮᱢ ᱞᱟᱹᱭ ᱠᱮᱫ ᱚᱱᱟ ᱫᱮᱵᱚᱱ ᱛᱤᱸᱜᱩᱱ ᱟᱹᱫᱤᱵᱟᱹᱥᱤ ᱵᱤᱨ, ᱥᱮ ᱱᱚᱣᱟ ᱦᱚᱲ ᱥᱚᱢᱵᱟᱫ ᱨᱮᱱᱟᱜ ᱚᱱᱟ ᱥᱟᱨᱚᱫᱟ ᱯᱨᱚᱥᱟᱫᱽ ᱠᱤᱥᱠᱩ ᱦᱚᱲ ᱥᱚᱢᱵᱟᱫ ᱨᱮ ᱚᱞ ᱵᱷᱮᱡᱟ, ᱥᱮ ᱱᱚᱜᱼᱚᱭ ᱡᱮᱢ ᱞᱟᱹᱭᱫᱟ ᱚᱱᱟ ᱡᱟᱦᱟᱸ TDC, ᱡᱟᱦᱟᱸ ᱴᱨᱟᱭᱵᱮᱞ ᱛᱷᱟᱱᱟ ᱚᱯᱷᱤᱥ ᱡᱟᱦᱟᱸᱢ ᱞᱟᱹᱭᱫᱟ, ᱦᱮᱸ, ᱥᱮ ᱚᱱᱟ ᱨᱮᱱᱟᱜ ᱚᱱᱟ ᱯᱟᱛᱷᱟᱢ ᱠᱚ, ᱦᱮᱸ, ᱚᱱᱟ ᱯᱟᱛᱷᱟᱢ ᱠᱚ ᱵᱷᱮᱡᱟᱭᱮᱫ ᱚᱱᱟ, ᱥᱮ ᱚᱠᱟ ᱠᱷᱚᱱ ᱚᱱᱟ ᱨᱮᱱᱟᱜ ᱡᱳᱥ ᱚᱠᱟ ᱠᱷᱚᱱ ᱠᱚ ᱧᱟᱢ ᱠᱮᱫᱟ? ᱱᱚᱜᱼᱚᱭ ᱡᱮ 70 ᱫᱚᱥᱚᱠ ᱨᱮᱜᱮ ᱥᱟᱛᱴᱤ ᱯᱟᱛᱷᱟᱢ ᱩᱪᱷᱟᱹᱱ ᱨᱮᱱᱟᱜ ᱨᱤᱠᱤᱲ, ᱚᱱᱟ ᱚᱠᱛᱚ ᱨᱮ ᱱᱚᱜᱼᱚ ᱱᱚᱣᱟ ᱡᱳᱥᱴᱟᱜ ᱫᱚ ᱚᱠᱟ ᱠᱷᱚᱱ ᱠᱚ ᱧᱟᱢ ᱞᱮᱜᱼᱟ? ᱤᱧᱟᱹᱜ ᱢᱚᱱᱮ ᱦᱩᱭᱩᱜᱼᱟ ᱡᱮ ᱚᱸᱰᱮ ᱠᱚ ᱧᱮᱞ ᱮᱫᱟ ᱵᱟᱸᱠᱩᱲᱟ ᱡᱮᱞᱟ ᱨᱮ ᱟᱹᱫᱤᱵᱟᱹᱥᱤ ᱢᱚᱦᱟᱥᱚᱵᱷᱟ, ᱵᱟᱸᱠᱩᱲᱟ ᱡᱮᱞᱟ ᱨᱮ ᱟᱹᱫᱤᱵᱟᱹᱥᱤ ᱢᱚᱦᱟᱥᱚᱵᱷᱟ ᱟᱹᱰᱤ ᱠᱟᱹᱢᱤ ᱠᱟᱱᱟ, ᱢᱮᱫᱤᱱᱤᱯᱩᱨ ᱡᱮᱞᱟ ᱨᱮ ᱟᱹᱫᱤᱵᱟᱹᱥᱤ ᱢᱚᱦᱟᱥᱚᱵᱷᱟ᱾ ᱢᱮᱱᱠᱷᱟᱱ ᱯᱩᱨᱩᱞᱤᱭᱟᱹ ᱫᱚ ᱟᱫᱚ ᱵᱤᱦᱟᱨ ᱠᱷᱚᱱ ᱱᱚᱱᱛᱮ ᱮᱱ ᱠᱷᱟᱱ, ᱳᱭᱮᱥᱴ ᱵᱮᱝᱜᱚᱞ ᱦᱮᱡ ᱮᱱ ᱠᱷᱟᱱ ᱫᱚ ᱢᱚᱦᱟᱥᱚᱵᱷᱟ ᱱᱚᱰᱮ ᱢᱟ ᱵᱟᱹᱱᱩᱜᱼᱟ, ᱛᱟᱦᱞᱮ ᱟᱵᱚ ᱦᱚᱸ ᱜᱟᱶᱛᱟ ᱵᱚᱱ ᱵᱮᱨᱮᱫᱟ᱾ ᱱᱚᱜᱼᱚᱭ ᱡᱮ ᱠᱚ ᱵᱮᱨᱮᱫ ᱠᱮᱫ, ᱟᱫᱚ ᱢᱤᱫᱴᱮᱱ ᱫᱚ ᱦᱩᱭᱩᱜ ᱠᱟᱱᱟ ᱯᱚᱪᱷᱤᱢ ᱵᱟᱝᱞᱟ ᱨᱮ ᱚᱞ ᱚᱰᱚᱠᱚᱜ ᱠᱟᱱᱟ, ᱩᱱ ᱫᱚ ᱜᱟᱞᱢᱟᱨᱟᱣ ᱜᱮ, ᱱᱚᱛᱮ ᱦᱚᱲ ᱥᱚᱝᱵᱟᱫ ᱨᱮ ᱚᱰᱚᱠᱚᱜ ᱠᱟᱱᱟ᱾ ᱱᱚᱜᱼᱚ ᱱᱟ ᱟᱵᱚ ᱦᱚᱸ ᱛᱟᱦᱞᱮ ᱵᱚᱱ ᱠᱟᱹᱢᱤᱭᱟ, ᱟᱵᱚ ᱦᱚᱸ ᱱᱚᱝᱠᱟᱱᱟᱜ ᱵᱚᱱ ᱠᱟᱹᱢᱤᱭᱟ ᱱᱚᱰᱮ, ᱟᱵᱚᱣᱟᱜ ᱠᱩᱨᱩᱢᱩᱴᱩ ᱛᱮ᱾ ᱟᱵᱚ ᱦᱚᱸ ᱦᱟᱱᱛᱮ ᱤᱱᱟᱹᱜ ᱛᱮ ᱛᱟᱠ ᱫᱚ ᱟᱵᱚᱣᱟᱜ ᱜᱟᱶᱛᱟ ᱮᱵᱷᱮᱱ ᱦᱚᱸᱠᱚ ᱮᱦᱚᱵ ᱜᱚᱫ ᱠᱟᱫᱟ, ᱠᱳᱞᱠᱟᱛᱟ ᱮᱵᱷᱮᱱ ᱠᱟᱫᱟ᱾ ᱛᱚ ᱦᱩᱭᱩᱜ ᱜᱮᱭᱟ, ᱡᱩᱜᱽ ᱥᱤᱨᱤᱡᱚᱞ ᱦᱚᱸ ᱚᱱᱟ ᱚᱠᱛᱚ ᱦᱩᱭ ᱠᱟᱱ ᱨᱮᱦᱚᱸ ᱚᱸᱰᱮ ᱫᱚ, ᱱᱚᱰᱮ ᱫᱚ ᱚᱱᱠᱟ ᱵᱟᱝ ᱥᱮᱴᱮᱨ ᱠᱟᱱᱟ᱾ ᱛᱟ ᱟᱵᱚ ᱦᱚᱸ ᱢᱤᱫᱴᱮᱱ ᱵᱚᱱ ᱠᱟᱹᱢᱤᱭᱟ, ᱜᱟᱶᱛᱟ ᱵᱚᱱ ᱵᱮᱨᱮᱫᱟ᱾ ᱚᱱᱮ ᱚᱱᱟ ᱜᱟᱶᱛᱟ ᱫᱚ ᱦᱩᱭᱱᱟ ᱥᱩᱥᱟᱹᱨ ᱜᱟᱶᱛᱟ᱾ ᱜᱚᱴᱟ ᱡᱮᱞᱟ ᱨᱮ ᱢᱤᱫᱴᱮᱱ ᱜᱟᱶᱛᱟ, ᱯᱩᱨᱟᱹ ᱴᱟᱣᱩᱱ ᱨᱮᱜᱮ ᱦᱮᱰ ᱚᱯᱷᱤᱥ᱾ ᱚᱱᱟ ᱫᱚ, ᱚᱱᱟ ᱨᱮᱱ ᱡᱚᱛᱚ ᱫᱚᱞ, ᱡᱚᱛᱚ ᱢᱚᱛ ᱨᱮᱱ ᱦᱚᱲ ᱠᱚ ᱛᱟᱦᱮᱸ ᱠᱟᱱᱟ᱾ ᱱᱚᱝᱠᱟ ᱠᱟᱛᱮ ᱥᱟᱨᱟᱫᱟ ᱯᱨᱚᱥᱟᱫᱽ ᱠᱤᱥᱠᱩ ᱠᱷᱚᱱ ᱮᱦᱚᱵ ᱠᱟᱛᱮ ᱫᱩᱞᱟᱞ ᱦᱮᱢᱵᱨᱚᱢ, ᱟᱵᱚᱨᱮᱱ ᱠᱟᱞᱤᱨᱟᱢ ᱥᱚᱨᱮᱱ, ᱜᱳᱢᱚᱥᱛᱟ ᱯᱨᱚᱥᱟᱫᱽ ᱥᱚᱨᱮᱱ ᱟᱨ ᱠᱤᱪᱷᱩ ᱨᱟᱡᱽᱱᱤᱛᱤᱠ ᱱᱮᱛᱟ, ᱡᱚᱛᱚ ᱠᱚ ᱥᱮᱞᱮᱫ ᱞᱮᱱᱟ᱾ ᱵᱟᱝ ᱥᱮᱞᱮᱫ ᱫᱚ ᱛᱟᱦᱮᱸ ᱠᱟᱱᱟ ᱥᱟᱸᱛᱩᱲᱤ᱾ ᱟᱪᱪᱷᱟ, ᱟᱪᱪᱷᱟ᱾ ᱥᱟᱸᱛᱩᱲᱤ, ᱚᱸᱰᱮ ᱠᱷᱚᱱ ᱛᱚ ᱡᱷᱟᱨᱱᱟ ᱫᱚ ᱚᱸᱰᱮ ᱠᱷᱚᱱ ᱮᱦᱚᱵ ᱞᱮᱱᱟ, ᱡᱮ ᱥᱨᱚᱵᱚᱱ ᱴᱩᱰᱩᱣᱟᱜ ᱥᱟᱯᱲᱟᱣ ᱛᱮ᱾ ᱚᱸᱰᱮᱱ ᱠᱚ ᱛᱚ ᱚᱱᱠᱟᱱ ᱠᱚ ᱛᱟᱦᱮᱸ ᱠᱟᱱᱟ, ᱵᱩᱫᱷᱚᱱ ᱠᱤᱥᱠᱩ ᱡᱮᱢᱚᱱ, ᱢᱟᱨᱟᱝ ᱚᱱᱚᱞᱤᱭᱟᱹ ᱛᱮ, ᱩᱱᱤ ᱨᱟᱡᱽᱱᱤᱛᱤ ᱨᱮᱱ ᱦᱚᱲ, ᱱᱩᱠᱩ ᱡᱟᱦᱟᱸ ᱦᱚᱛᱮᱡ ᱛᱮ ᱩᱱᱠᱩ ᱵᱟᱫ ᱠᱟᱛᱮ ᱫᱚ ᱥᱟᱱᱟᱢ ᱜᱚᱴᱟ ᱡᱮᱞᱟ ᱨᱮᱱ ᱠᱚ ᱜᱟᱛᱮ ᱞᱮᱱᱟ ᱠᱚ᱾ ᱛᱚ ᱱᱚᱜᱼᱚ ᱱᱚᱝᱠᱟ ᱠᱟᱛᱮ ᱚᱱᱟ ᱫᱚ ᱮᱦᱚᱵ ᱮᱱᱟ᱾ ᱟᱨ ᱚᱱᱟ ᱜᱟᱶᱛᱟ ᱠᱚ ᱢᱮᱱ ᱠᱮᱫᱟ, ᱟᱵᱚ ᱢᱤᱫᱴᱮᱱ ᱜᱟᱶᱛᱟ ᱨᱮᱭᱟᱜ ᱠᱟᱜᱚᱡᱽ ᱛᱟᱦᱮᱱᱟ, ᱚᱱᱟ ᱫᱚ ᱛᱟᱦᱮᱱᱟ ᱥᱩᱥᱟᱹᱨ ᱰᱟᱦᱟᱨ᱾ 1972 ᱨᱮ ᱚᱱᱟ ᱥᱩᱥᱟᱹᱨ ᱰᱟᱦᱟᱨ ᱯᱮ ᱪᱟᱸᱫᱚᱠᱤᱭᱟᱹ ᱩᱪᱷᱟᱹᱱᱚᱜ ᱮᱦᱚᱵ ᱮᱱᱟ᱾ ᱚᱱᱟ ᱨᱮ ᱥᱟᱥᱟᱯᱲᱟᱣᱤᱡ ᱫᱚ ᱢᱟᱱᱚᱛᱟᱱ ᱚᱱᱚᱲᱦᱤᱭᱟᱹ ᱥᱟᱨᱟᱫᱟ ᱯᱨᱚᱥᱟᱫᱽ ᱠᱤᱥᱠᱩ᱾ ᱢᱮᱱᱠᱷᱟᱱ ᱚᱱᱟ ᱵᱤᱫᱟᱹᱞ ᱡᱟᱦᱟᱸ ᱦᱚᱨ ᱰᱟᱦᱟᱨ, ᱟᱨ ᱱᱤᱛᱚᱜ ᱵᱚᱲᱚᱵᱟᱡᱟᱨ ᱵᱟᱝ ᱥᱮᱴᱮᱨ ᱞᱮᱱᱠᱷᱟᱱ ᱯᱤᱪ ᱨᱳᱰ ᱵᱟᱝ ᱧᱟᱢᱚᱜᱼᱟ, ᱱᱚᱰᱮ ᱠᱷᱚᱱ ᱢᱟᱱᱵᱟᱡᱟᱨ ᱵᱟᱝ ᱥᱮᱴᱮᱨ ᱞᱮᱱᱠᱷᱟᱱ ᱯᱤᱪ ᱨᱳᱰ, ᱢᱟᱱᱮ ᱡᱮ 40 ᱠᱤᱞᱳᱢᱤᱴᱟᱨ ᱞᱟᱦᱟ ᱨᱮᱫᱚ ᱵᱟᱹᱱᱩᱜᱼᱟ ᱪᱮᱫ ᱦᱚᱸ᱾ ᱛᱟᱦᱞᱮ ᱩᱱᱟᱹᱜ ᱚᱱᱟᱨᱮ ᱱᱚᱛᱮ ᱱᱟᱹᱭ ᱦᱮᱱᱟᱜᱼᱟ, ᱜᱟᱰᱟ ᱦᱮᱱᱟᱜᱼᱟ, ᱱᱚᱣᱟ ᱠᱚᱨᱮ ᱥᱚᱰᱚᱜ ᱢᱮᱱᱟᱜᱼᱟ, ᱚᱠᱟ ᱨᱮᱦᱚᱸ ᱵᱨᱤᱡᱽ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱛᱟᱭ ᱚᱸᱰᱮ ᱥᱟᱨᱚᱫᱟ ᱵᱟᱹᱵᱩ ᱚᱱᱠᱟᱱ ᱫᱚᱥᱟ ᱠᱷᱚᱱ ᱩᱱᱤ ᱥᱮᱱᱚᱜ ᱟᱭ, ᱯᱨᱮᱥ ᱮ ᱦᱤᱡᱩᱜ ᱥᱮᱱᱚᱜ ᱟᱭ, ᱠᱟᱜᱚᱡᱽ ᱮ ᱥᱟᱯᱲᱟᱣᱟ, ᱱᱚᱣᱟ ᱠᱚᱫᱚ ᱟᱹᱰᱤ ᱜᱮ ᱚᱥᱩᱵᱤᱫᱷᱟ ᱛᱟᱦᱮᱸ ᱠᱟᱱᱟ᱾ ᱛᱟᱠ ᱫᱚ ᱱᱚᱣᱟ ᱠᱚᱦᱚᱸ ᱢᱤᱫᱴᱮᱱ ᱦᱩᱭ ᱫᱟᱲᱮᱭᱟᱜᱼᱟ, ᱚᱱᱟ ᱠᱟᱜᱚᱡᱽ ᱫᱚ ᱵᱚᱱᱫᱚᱭᱮᱱᱟ᱾ ᱟᱪᱪᱷᱟ᱾ ᱛᱟᱠ ᱫᱚ ᱵᱚᱱᱫᱚᱭᱮᱱᱟ᱾ ᱟᱫᱚ 1975 ᱥᱟᱞ ᱨᱮ ᱚᱱᱟ ᱥᱩᱥᱟᱹᱨ ᱜᱟᱶᱛᱟ ᱨᱮᱭᱟᱜ ᱥᱮᱨᱢᱟ ᱯᱩᱨᱟᱹᱣ ᱵᱟᱭᱥᱤ ᱛᱟᱦᱮᱸ ᱠᱟᱱᱟ ᱵᱚᱞᱚᱨᱟᱢᱯᱩᱨ ᱨᱮ᱾ ᱚᱸᱰᱮ ᱫᱚ ᱟᱪᱠᱟ ᱜᱮ, ᱢᱟᱱᱮ, ᱥᱟᱨᱚᱫᱟ ᱯᱨᱚᱥᱟᱫᱽ ᱠᱤᱥᱠᱩ ᱫᱚ ᱤᱧᱟᱹᱜ ᱧᱩᱛᱩᱢᱮ ᱧᱩᱢ ᱠᱮᱫᱟ ᱥᱩᱥᱟᱹᱨ ᱰᱟᱦᱟᱨ ᱥᱟᱥᱟᱯᱲᱟᱣᱤᱡ ᱞᱮᱠᱟᱛᱮ, ᱟᱨ ᱟᱵᱚᱨᱮᱱ ᱨᱩᱯᱪᱟᱸᱫᱽ ᱦᱮᱢᱵᱨᱚᱢ ᱫᱚ ᱚᱱᱟᱭ ᱦᱮᱸ ᱟᱫᱟ᱾ ᱠᱷᱟᱱ ᱡᱚᱛᱚ ᱠᱚ ᱦᱮᱸ ᱠᱮᱫᱟ᱾ ᱡᱚᱛᱚ, ᱟᱫᱚ ᱩᱱ ᱛᱮᱫᱚ ᱤᱧ ᱫᱚᱠᱚ ᱩᱨᱩᱢᱤᱧᱟᱹ, ᱠᱚᱞᱮᱡᱽ ᱠᱷᱚᱱᱤᱧ ᱦᱮᱡ ᱟᱠᱟᱱᱟ, ᱟᱨ ᱚᱱᱟ ᱵᱤᱫᱟᱹᱞ ᱤᱧ ᱫᱚ ᱡᱟᱦᱟᱸ ᱠᱚ ᱢᱮᱛᱟᱜ, ᱡᱟᱦᱟᱱᱟᱜ ᱜᱟᱞᱢᱟᱨᱟᱣ ᱠᱚᱨᱮᱧ ᱥᱮᱞᱮᱫ ᱫᱟᱲᱮᱭᱟᱜᱼᱟ᱾ ᱚᱱᱟ ᱵᱤᱫᱟᱹᱞ ᱫᱚ ᱠᱚᱞᱮᱡᱽ ᱯᱟᱲᱦᱟᱜ ᱦᱚᱲ ᱫᱚ ᱠᱚᱢ ᱠᱚ ᱛᱟᱦᱮᱸ ᱠᱟᱱᱟ, ᱜᱟᱞᱢᱟᱨᱟᱣ ᱨᱮ ᱥᱮᱞᱮᱫ ᱫᱟᱲᱮᱭᱟᱜᱼᱟ, ᱠᱟᱛᱷᱟ ᱨᱮᱯᱮᱡ, ᱰᱤᱵᱮᱴ, ᱚᱱᱟ ᱠᱚ, ᱚᱱᱚᱬᱦᱮ ᱵᱟᱠᱷᱮᱬ, ᱟᱵᱨᱤᱛᱤ ᱠᱚ, ᱚᱱᱟ ᱫᱚ ᱵᱟᱝᱞᱟ ᱥᱟᱱᱛᱟᱞᱤ, ᱚᱱᱟ ᱤᱧ ᱦᱮᱣᱟ ᱛᱟᱦᱮᱸ ᱠᱟᱱᱟ᱾ ᱟᱪᱪᱷᱟ᱾ ᱛᱚ ᱚᱱᱟ ᱠᱚᱨᱮ ᱠᱷᱚᱱ ᱤᱧ ᱠᱚ ᱩᱨᱩᱢ ᱠᱤᱫᱤᱧᱟ, ᱟᱨ ᱢᱤᱫ ᱵᱟᱨᱤᱧ ᱚᱞᱟ, ᱱᱚᱝᱠᱟ ᱛᱮᱜᱮ ᱯᱟᱥᱮᱡ ᱠᱷᱟᱱ ᱠᱚ ᱤᱭᱟᱹ ᱠᱤᱫᱤᱧ ᱛᱮ ᱱᱩᱭ ᱥᱟᱥᱟᱯᱲᱟᱣᱤᱡ᱾ ᱟᱫᱚ ᱥᱩᱥᱟᱹᱨ ᱰᱟᱦᱟᱨ ᱨᱮ, ᱥᱩᱥᱟᱹᱨ ᱰᱟᱦᱟᱨ, ᱱᱚᱜᱼᱚᱭ ᱡᱮ ᱥᱩᱥᱟᱹᱨ ᱰᱟᱦᱟᱨ ᱯᱟᱛᱷᱟᱢ ᱩᱪᱷᱟᱹᱱ ᱮᱦᱚᱵ ᱮᱱᱟ, ᱚᱱᱟᱨᱮ ᱪᱮᱫ ᱞᱮᱠᱟᱱ ᱚᱞ ᱠᱚ ᱩᱪᱷᱟᱹᱱᱚᱜ ᱠᱟᱱ ᱛᱟᱦᱮᱱᱟ? ᱦᱮᱸ, ᱥᱟᱱᱟᱢ ᱞᱮᱠᱟᱱᱟᱜ ᱜᱮ ᱚᱱᱚᱞ ᱛᱟᱦᱮᱱᱟ, ᱚᱱᱚᱬᱦᱮ ᱛᱟᱦᱮᱱᱟ, ᱠᱟᱹᱦᱱᱤ ᱛᱟᱦᱮᱱᱟ, ᱜᱟᱭᱟᱱ ᱠᱚᱫᱚ ᱱᱟᱦᱟᱜ ᱵᱟᱝ ᱦᱩᱭ ᱠᱟᱱᱟ, ᱡᱟᱦᱟᱱ ᱜᱟᱢᱟᱢ ᱚᱱᱠᱟᱱᱟᱜ ᱡᱮᱞᱮᱧ ᱚᱞ ᱠᱚᱫᱚ ᱵᱟᱝ, ᱛᱚᱵᱮ ᱥᱮᱨᱮᱧ, ᱠᱟᱹᱦᱱᱤ, ᱠᱩᱫᱩᱢ, ᱚᱱᱚᱬᱦᱮ ᱱᱚᱣᱟ ᱫᱚ ᱛᱟᱦᱮᱸ ᱠᱟᱱᱟ᱾ ᱟᱨ ᱚᱱᱟ ᱫᱚ ᱵᱷᱟᱜᱮ ᱚᱞ ᱠᱚᱜᱮ ᱛᱟᱦᱮᱸ ᱠᱟᱱᱟ, ᱢᱮᱱᱠᱷᱟᱱ ᱤᱧ ᱟᱫᱚᱧ ᱥᱟᱯᱲᱟᱣᱤᱡ ᱦᱩᱭᱮᱱ ᱠᱷᱟᱱ ᱚᱱᱟ ᱫᱚᱞᱮ ᱪᱟᱸᱫᱚᱠᱤᱭᱟᱹ ᱠᱮᱫᱟ᱾ ᱯᱮ ᱪᱟᱸᱫᱚᱠᱤᱭᱟᱹ ᱥᱩᱥᱟᱹᱨ ᱰᱟᱦᱟᱨ ᱫᱚ ᱟᱫᱚ ᱪᱟᱸᱫᱚᱠᱤᱭᱟᱹ ᱠᱮᱫᱟᱞᱮ᱾ ᱟᱨ ᱱᱩᱱᱟᱹᱜ ᱵᱷᱟᱜᱮ ᱚᱠᱛᱚ ᱡᱮ ᱚᱱᱟ ᱡᱚᱠᱷᱚᱱ ᱜᱟᱶᱛᱟ ᱨᱮᱱ ᱥᱚᱵᱷᱟᱯᱚᱛᱤ ᱛᱟᱵᱚᱱ ᱠᱚᱵᱤ ᱥᱟᱨᱚᱫᱟ ᱯᱨᱚᱥᱟᱫᱽ ᱠᱤᱥᱠᱩ, ᱥᱮᱠᱨᱮᱴᱟᱨᱤ ᱫᱚ ᱦᱩᱭᱩᱜ ᱠᱟᱱᱟᱭ ᱟᱵᱚᱨᱮᱱ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ᱾ ᱱᱚᱝᱠᱟᱱ ᱚᱠᱛᱚ ᱨᱮ ᱤᱧ ᱥᱟᱥᱟᱯᱲᱟᱣᱤᱡ ᱤᱧ ᱦᱩᱭᱮᱱ ᱠᱷᱟᱱ ᱱᱩᱱᱟᱹᱜ ᱢᱤᱫᱴᱮᱱ ᱠᱟᱹᱢᱤ ᱨᱮᱭᱟᱜ ᱨᱟᱹᱥᱠᱟᱹ ᱟᱨ ᱱᱚᱝᱠᱟ ᱦᱩᱭᱱᱟ, ᱱᱚᱰᱮ ᱢᱤᱫ ᱥᱮᱱ ᱜᱳᱢᱚᱥᱛᱟ ᱯᱨᱚᱥᱟᱫᱽ ᱥᱚᱨᱮᱱ ᱴᱷᱮᱱᱤᱧ ᱦᱤᱡᱩᱜᱼᱟ ᱟᱨ ᱢᱤᱫ ᱫᱷᱟᱣ ᱥᱟᱨᱚᱫᱟ ᱯᱨᱚᱥᱟᱫᱽ ᱠᱤᱥᱠᱩ ᱴᱷᱮᱱᱤᱧ ᱪᱟᱞᱟᱜᱼᱟ, ᱛᱟᱞᱟᱨᱮ ᱯᱨᱮᱥ ᱤᱧ ᱫᱟᱹᱲᱟᱜᱼᱟ᱾ ᱛᱚ ᱟᱹᱰᱤ ᱨᱟᱹᱥᱠᱟᱹ᱾ ᱪᱟᱸᱫᱚᱠᱤᱭᱟᱹ ᱠᱟᱜᱚᱡᱽ ᱤᱧᱟᱹᱜ ᱱᱚᱣᱟ ᱤᱭᱟᱹ ᱜᱮ ᱛᱟᱦᱮᱸ ᱠᱟᱱᱟ᱾ ᱤᱧ ᱫᱚ ᱥᱟᱥᱟᱯᱲᱟᱣᱤᱡ ᱞᱮᱠᱟ ᱛᱚ ᱟᱹᱰᱤ ᱜᱩᱨᱩ ᱢᱮᱱ ᱜᱟᱱᱚᱜᱼᱟ ᱰᱚᱢᱟᱱ ᱥᱟᱦᱩ ᱥᱚᱢᱤᱨ᱾ ᱰᱟᱠᱛᱟᱨ ᱰᱚᱢᱟᱱ ᱥᱟᱦᱩ ᱥᱚᱢᱤᱨ ᱦᱚᱸ ᱟᱹᱰᱤ ᱫᱩᱞᱟᱹᱲᱤᱧ ᱠᱟᱱ ᱛᱟᱦᱮᱸᱫ᱾ ᱟᱫᱚ ᱚᱱᱟ ᱫᱚ ᱤᱧᱟᱹᱜ ᱢᱚᱱᱮ ᱦᱩᱭᱩᱜ ᱠᱟᱱᱟ ᱱᱚᱝᱠᱟᱱ ᱢᱤᱫᱴᱮᱱ ᱠᱟᱜᱚᱡᱽ, ᱦᱚᱲ ᱥᱚᱝᱵᱟᱫ ᱪᱮᱫ ᱞᱮᱠᱟ, ᱦᱚᱲ ᱥᱚᱝᱵᱟᱫ ᱞᱮᱠᱟ ᱢᱤᱫᱴᱮᱱ ᱠᱟᱜᱚᱡᱽ ᱛᱮᱭᱟᱨ ᱦᱩᱭᱩᱜᱼᱟ᱾ ᱟᱨ ᱱᱚᱣᱟ ᱠᱚᱫᱚ ᱟᱯᱟᱱ ᱟᱹᱯᱤᱱᱟᱜ ᱠᱚᱣᱥᱚᱞ ᱠᱟᱱᱟ᱾ ᱱᱩᱱᱟᱹᱜ ᱱᱚᱣᱟ ᱠᱟᱜᱚᱡᱽ ᱯᱟᱥᱱᱟᱣ ᱮᱱᱟ, ᱚᱠᱟᱨᱮ ᱵᱷᱟᱜᱚᱞᱯᱩᱨ, ᱟᱵᱚᱨᱮᱱ ᱵᱟᱵᱩᱞᱟᱞ ᱢᱩᱨᱢᱩ ᱟᱹᱫᱤᱵᱟᱹᱥᱤ ᱛᱟᱠᱚ, ᱥᱚᱢᱤᱨ ᱡᱤ ᱛᱟᱠᱚ, ᱱᱩᱱᱟᱹᱜ ᱦᱚᱸ ᱚᱱᱟ ᱥᱩᱵᱮᱪᱪᱷᱟ ᱠᱚ ᱠᱳᱞ ᱮᱫᱟ, ᱥᱟᱸᱫᱮᱥ ᱠᱚ ᱠᱳᱞ ᱮᱫᱟ, ᱟᱠᱚ ᱫᱚ ᱚᱞ ᱠᱚ ᱠᱳᱞ ᱮᱫᱟ᱾ ᱴᱷᱤᱠ ᱚᱱᱠᱟᱱ ᱚᱠᱛᱚ ᱜᱮ ᱢᱤᱫ ᱥᱮᱨᱢᱟ ᱦᱩᱭᱩᱜ ᱛᱮᱜᱮ ᱟᱫᱚ ᱠᱚᱢᱤᱴᱤ ᱠᱚ ᱚᱫᱚᱞ ᱵᱚᱫᱚᱞ ᱮᱱᱟ᱾ ᱟᱫᱚ ᱤᱧᱦᱚᱸ ᱥᱩᱥᱟᱹᱨ ᱰᱟᱦᱟᱨ ᱠᱷᱚᱱ ᱤᱧᱦᱚᱸ ᱟᱫᱚᱧ ᱵᱟᱫ ᱮᱱᱟ᱾ ᱟᱵᱚᱨᱮᱱ ᱜᱚᱢᱚᱥᱛᱩᱭ ᱵᱟᱫ ᱮᱱᱟ, ᱟᱵᱚᱨᱮᱱ ᱠᱚᱵᱤᱭ ᱵᱟᱫ ᱮᱱᱟ, ᱟᱭᱢᱟ ᱜᱮ ᱟᱫᱚ ᱮᱴᱟᱜ ᱞᱮᱠᱟᱭᱮᱱᱟ᱾ ᱟᱫᱚ ᱦᱮᱸ, ᱥᱩᱥᱟᱹᱨ ᱰᱟᱦᱟᱨ ᱨᱮ ᱚᱫᱚᱞ ᱵᱚᱫᱚᱞ ᱥᱟᱶᱛᱮ ᱥᱩᱥᱟᱹᱨ ᱰᱟᱦᱟᱨ ᱨᱮᱱᱟᱜ ᱯᱟᱛᱷᱟᱢ ᱨᱮᱱᱟᱜ ᱱᱚᱣᱟ ᱵᱚᱱᱫᱚ ᱨᱮᱱᱟᱜ ᱠᱟᱨᱚᱱ, ᱢᱟᱱᱮ ᱚᱠᱟ ᱞᱮᱠᱟ, ᱢᱟᱱᱮ ᱛᱤᱱᱟᱹᱜ ᱴᱟ ᱥᱟᱢᱚᱧᱡᱚᱥᱥᱚ? ᱚᱱᱟ ᱫᱚ, ᱚᱱᱟ ᱠᱚᱫᱚ ᱜᱟᱞᱢᱟᱨᱟᱣ ᱫᱚ ᱵᱟᱝ ᱵᱷᱟᱜᱮᱜᱼᱟ, ᱚᱱᱟ ᱠᱚᱫᱚ ᱨᱟᱡᱽᱱᱤᱛᱤ ᱨᱮᱭᱟᱜ ᱠᱟᱛᱷᱟ ᱠᱟᱱᱟ᱾ ᱟᱫᱚ ᱚᱱᱟ ᱛᱟᱭᱚᱢ ᱨᱮᱫᱚ ᱢᱤᱫᱴᱟᱝ ᱨᱟᱡᱽᱱᱤᱛᱤ ᱨᱮ ᱚᱨᱥᱚᱝ ᱦᱮᱡ ᱮᱱᱟ, ᱢᱤᱫᱴᱮᱱ ᱵᱤᱥᱮᱥ ᱨᱟᱡᱽᱱᱤᱛᱤᱠ ᱫᱚᱞ ᱚᱱᱟ ᱠᱚ ᱜᱟᱶᱛᱟ ᱦᱚᱸᱠᱚ ᱫᱚᱠᱷᱚᱞ ᱠᱮᱫᱟ ᱢᱮᱱ ᱜᱟᱱᱚᱜᱼᱟ, ᱠᱟᱜᱚᱡᱽ ᱦᱚᱸ ᱮᱴᱟᱜ ᱠᱚᱫᱚ ᱚᱱᱟ ᱥᱟᱱᱟᱢ ᱠᱚ, ᱟᱨ ᱮᱴᱟᱜ ᱠᱚᱫᱚ ᱥᱟᱱᱟᱢ ᱠᱚ ᱩᱱᱠᱩ ᱫᱚ ᱵᱟᱫ ᱠᱚ, ᱱᱚᱝᱠᱟᱱᱟᱜ ᱢᱤᱫᱴᱮᱱ ᱤᱭᱟᱹ ᱧᱮᱞ ᱮᱱᱟ᱾ ᱚᱱᱟ ᱫᱚ ᱛᱟᱦᱮᱸ ᱦᱚᱪᱚ, ᱛᱟᱦᱮᱸ ᱦᱚᱪᱚᱣᱟᱱ᱾ ᱟᱫᱚ ᱵᱚᱱ ᱪᱤᱠᱟᱹᱭᱟ ᱛᱟᱦᱚᱞᱮ? ᱚᱱᱟ ᱥᱩᱥᱟᱹᱨ ᱰᱟᱦᱟᱨ ᱨᱮᱭᱟᱜ ᱦᱮᱸ, ᱞᱟᱹᱭᱫᱟᱹᱧ ᱮᱠᱡᱟᱠᱴ ᱛᱤᱱᱟᱹᱜ ᱥᱟᱞ ᱟᱨ ᱛᱤᱱᱟᱹᱜ ᱞᱮᱠᱷᱟ ᱛᱟᱭᱚᱢ ᱥᱩᱥᱟᱹᱨ ᱰᱟᱦᱟᱨ ᱢᱩᱪᱟᱹᱫ ᱮᱱᱟ? ᱚᱱᱚᱬᱦᱤᱭᱟᱹ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱥᱟᱯᱲᱟᱣ ᱛᱮᱫᱚ ᱡᱟᱹᱱᱤᱡ ᱠᱷᱟᱱ ᱮᱭᱟᱭ ᱜᱚᱴᱮᱡ, ᱮᱭᱟᱭ ᱜᱚᱴᱮᱡ ᱵᱟᱝᱠᱷᱟᱱ ᱤᱨᱟᱹᱞ ᱜᱚᱴᱮᱡ, ᱤᱱᱟᱹᱜ ᱜᱟᱱ, ᱥᱟᱛ ᱟᱴᱴᱤ ᱞᱮᱠᱷᱟ ᱩᱰᱩᱝ ᱞᱮᱱᱟ᱾ ᱟᱨ ᱤᱧᱟᱹᱜ ᱥᱟᱯᱲᱟᱣ ᱛᱮᱦᱚᱸ ᱚᱱᱠᱟ ᱜᱮ ᱦᱩᱭᱩᱜᱼᱟ ᱡᱮ 11 ᱜᱚᱴᱮᱡ ᱜᱟᱱ ᱞᱮᱠᱷᱟ᱾ ᱟᱪᱪᱷᱟ᱾ ᱱᱚᱝᱠᱟ ᱦᱩᱭᱱᱟ᱾ ᱟᱫᱚ ᱚᱱᱟ ᱪᱟᱨᱡᱽ ᱦᱮᱱᱰ ᱳᱵᱷᱟᱨ ᱠᱟᱛᱮ ᱪᱟᱨᱡᱽ ᱤᱧ ᱮᱢ ᱠᱮᱫ ᱠᱷᱟᱱ ᱟᱫᱚᱞᱮ ᱢᱮᱱᱟ, ᱟᱵᱚ ᱫᱚ ᱛᱟᱦᱞᱮ ᱪᱮᱫ ᱵᱚᱱ ᱪᱤᱠᱟᱹᱭᱟ? ᱟᱵᱚᱣᱟᱜ ᱢᱟ ᱜᱟᱶᱛᱟ ᱦᱚᱸ ᱵᱟᱹᱱᱩᱜ, ᱪᱮᱫ ᱦᱚᱸ ᱵᱟᱹᱱᱩᱜ, ᱪᱮᱫ ᱵᱚᱱ ᱛᱟᱦᱞᱮ? ᱢᱤᱫ ᱫᱷᱟᱣ ᱨᱟᱹᱥᱠᱟᱹ, ᱢᱤᱫ ᱫᱷᱟᱣ ᱢᱚᱱᱮᱨᱮ ᱦᱮᱡ ᱞᱮᱱᱠᱷᱟᱱ ᱡᱟᱦᱟᱱᱟᱜ ᱨᱮᱭᱟᱜ ᱛᱷᱤᱨ ᱵᱟᱝ ᱛᱟᱦᱮᱸᱭᱟ᱾ ᱟᱫᱚ ᱢᱤᱫᱴᱮᱱ ᱜᱟᱞᱢᱟᱨᱟᱣ ᱤᱧ ᱫᱚᱦᱚ ᱠᱮᱫᱟ ᱡᱟᱢᱛᱩᱲᱤᱭᱟᱹ ᱨᱮ, ᱡᱮ ᱵᱟᱨᱯᱮ ᱦᱚᱲ ᱚᱸᱰᱮ ᱵᱚᱱ ᱫᱩᱲᱩᱵᱼᱟ᱾ ᱧᱮᱞᱮᱱ ᱫᱚ ᱚᱸᱰᱮ 70-72 ᱦᱚᱲ ᱠᱚ ᱥᱮᱴᱮᱨ ᱠᱟᱱ᱾ ᱟᱪᱪᱷᱟ᱾ 70-72 ᱪᱮᱫ ᱢᱤᱫᱴᱟᱝ ᱱᱟᱣᱟ ᱢᱤᱫᱴᱮᱱ ᱠᱟᱜᱚᱡᱽ ᱱᱟᱦᱟᱜ ᱠᱚ ᱚᱰᱚᱠᱟ᱾ ᱟᱫᱚ ᱠᱟᱛᱷᱟ ᱛᱟᱦᱮᱸ ᱠᱟᱱᱟ ᱵᱷᱤᱛᱤᱨ ᱵᱷᱤᱛᱨᱤ ᱛᱮ᱾ ᱟᱫᱚ ᱚᱸᱰᱮ ᱜᱟᱞᱢᱟᱨᱟᱣ ᱦᱩᱭᱱᱟ᱾ ᱟᱨ ᱚᱱᱚᱬᱦᱤ ᱥᱟᱨᱚᱫᱟ ᱯᱨᱚᱥᱟᱫᱽ ᱠᱤᱥᱠᱩ ᱜᱮ ᱟᱫᱚᱭ ᱞᱟᱹᱭ ᱥᱚᱫᱚᱨ ᱠᱮᱫᱟᱭ, ᱚᱱᱟ ᱠᱟᱜᱚᱡᱽ ᱨᱮᱭᱟᱜ ᱧᱩᱛᱩᱢ ᱫᱚ ᱛᱮᱛᱨᱮ᱾ ᱟᱪᱪᱷᱟ᱾ ᱟᱨ ᱛᱮᱛᱨᱮ ᱞᱟᱹᱜᱤᱫ ᱛᱮ ᱢᱤᱫᱴᱮᱱ ᱚᱱᱚᱬᱦᱮ ᱦᱚᱸᱭ ᱚᱞ ᱟᱹᱜᱩ ᱠᱟᱫᱟ᱾ ᱚᱱᱮ ᱛᱮᱛᱨᱮ ᱜᱚ ᱛᱮᱛᱨᱮ ᱡᱟᱱᱟᱢ ᱤᱧᱟᱹᱜ ᱚᱛᱨᱮ, ᱪᱮᱫ ᱞᱮᱠᱟ ᱱᱚᱜᱼᱚᱭ ᱡᱮ ᱰᱟᱦᱟᱨ ᱟᱢᱟᱜ ᱵᱟᱹᱱᱩᱜ ᱥᱩᱥᱟᱹᱨ, ᱮᱠᱮᱱ ᱫᱷᱤᱨᱤ ᱨᱚᱛᱲᱮ, ᱱᱚᱜᱼᱚᱭ ᱡᱮ ᱮᱛᱚᱦᱚᱵ᱾ ᱟᱫᱚ ᱱᱚᱜᱼᱚ ᱱᱟ ᱠᱟᱛᱮ ᱛᱮᱛᱨᱮ ᱮᱦᱚᱵ ᱮᱱᱟ᱾ ᱥᱩᱥᱟᱹᱨ ᱰᱟᱦᱟᱨ ᱫᱚ ᱛᱟᱦᱮᱱ ᱜᱮᱭᱟ, ᱥᱩᱥᱟᱹᱨ ᱰᱟᱦᱟᱨ ᱜᱮ ᱛᱮᱛᱨᱮ ᱚᱱᱠᱟ ᱫᱚ ᱵᱟᱝ, ᱟᱹᱰᱤ ᱦᱚᱲ ᱠᱚ ᱚᱞ ᱮᱫᱟ, ᱚᱱᱟ ᱫᱚ ᱴᱷᱤᱠ ᱵᱟᱝ᱾ ᱚᱱᱟ ᱫᱚ ᱵᱷᱩᱞ᱾ ᱥᱩᱥᱟᱹᱨ ᱰᱟᱦᱟᱨ ᱛᱮᱛᱨᱮ ᱦᱩᱭ ᱠᱟᱛᱮ ᱦᱚᱸ ᱥᱩᱥᱟᱹᱨ ᱰᱟᱦᱟᱨ ᱨᱮ ᱟᱨ ᱵᱟᱨᱭᱟ ᱜᱟᱱ ᱞᱮᱠᱷᱟ ᱚᱰᱚᱝ ᱞᱮᱱᱟ, ᱩᱱ ᱫᱚᱠᱚ ᱵᱟᱨ ᱪᱟᱸᱫᱚᱠᱤᱭᱟᱹ ᱠᱮᱫᱟ᱾ ᱟᱪᱪᱷᱟ᱾ ᱜᱟᱶᱛᱟ ᱠᱷᱚᱱ ᱩᱱ ᱫᱚ ᱵᱟᱨ ᱪᱟᱸᱫᱚᱠᱤᱭᱟᱹ ᱠᱮᱫᱟ ᱠᱚ, ᱚᱱᱟ ᱫᱚ ᱟᱨᱦᱚᱸ ᱵᱟᱨᱭᱟ ᱜᱟᱱ ᱚᱰᱚᱝ ᱞᱮᱱᱟ ᱛᱮᱛᱨᱮ ᱛᱟᱭᱱᱚᱢ ᱦᱚᱸ᱾ ᱟᱪᱪᱷᱟ᱾ ᱟᱫᱚ ᱵᱟᱠᱚ ᱪᱟᱞᱟᱣ ᱫᱟᱲᱮᱭᱟᱫᱟ, ᱜᱟᱶᱛᱟ ᱦᱚᱸ ᱪᱟᱵᱟᱭᱮᱱᱟ ᱥᱟᱱᱟᱢ᱾ ᱟᱪᱪᱷᱟ, ᱦᱚᱯᱚᱱ ᱵᱟ, ᱚᱱᱟ ᱨᱤᱱᱤᱡ ᱥᱟᱯᱲᱟᱣᱤᱡ ᱫᱚ ᱚᱠᱚᱭ ᱛᱟᱦᱮᱸ ᱠᱟᱱᱟ? ᱚᱱᱟ ᱵᱟᱨᱭᱟ ᱜᱟᱱ ᱞᱮᱠᱷᱟ ᱩᱪᱷᱟᱹᱱ ᱮᱱ ᱫᱚ, ᱚᱱᱟ ᱵᱟᱨᱭᱟ ᱞᱮᱠᱷᱟ ᱨᱤᱱᱤᱡ ᱥᱟᱯᱲᱟᱣᱤᱡ ᱫᱚ ᱚᱠᱚᱭ? ᱡᱟᱜᱽᱨᱚᱱ ᱥᱚᱨᱮᱱ᱾ ᱟᱪᱪᱷᱟ, ᱡᱟᱜᱽᱨᱚᱱ ᱥᱚᱨᱮᱱ, ᱡᱟᱜᱽᱨᱚᱱ ᱥᱚᱨᱮᱱ᱾ ᱟᱫᱚ ᱜᱟᱶᱛᱟ ᱦᱚᱸ ᱪᱟᱵᱟᱭᱮᱱᱟ ᱟᱨ ᱚᱱᱟ ᱦᱚᱸ ᱪᱟᱵᱟᱭᱮᱱᱟ᱾ ᱟᱫᱚ ᱩᱱᱠᱩ ᱫᱚ ᱦᱚᱯᱚᱱ ᱵᱟ, ᱱᱚᱰᱮ ᱢᱤᱫᱴᱟᱝ ᱠᱟᱛᱷᱟ, ᱡᱮ ᱚᱱᱮ ᱛᱤᱱᱟᱹᱜ ᱥᱟᱞ ᱨᱮ ᱪᱟᱵᱟᱭᱮᱱᱟ ᱥᱩᱥᱟᱹᱨ ᱰᱟᱦᱟᱨ ᱫᱚ ᱛᱟᱦᱚᱞᱮ?